ᱡᱷᱟᱯᱥᱟ ᱱᱚᱡᱚᱨ ᱛᱚ ᱡᱟᱭᱮᱜᱟ᱾ ᱛᱮᱨᱮ ᱵᱤᱱᱟ᱾ ᱦᱟᱭ, ᱦᱮᱞᱳ, ᱛᱟᱨᱟᱥ ᱢᱩᱨᱢᱩ, ᱡᱚᱦᱟᱨ ᱜᱮ, ᱡᱚᱦᱟᱨ ᱜᱮ᱾ ᱟᱹᱰᱤ ᱱᱟᱯᱟᱭ ᱯᱷᱟᱥᱴ ᱨᱮᱢ ᱦᱮᱡ ᱟᱠᱟᱱ ᱛᱟᱵᱚᱱᱟ᱾ ᱛᱟᱨᱯᱚᱨ ᱠᱷᱚᱵᱽᱨᱟ ᱠᱷᱚᱵᱚᱨ ᱠᱚ ᱞᱟᱹᱭ ᱛᱟᱵᱚᱱ ᱢᱮ᱾ ᱥᱮᱴᱤᱝ ᱠᱚ ᱠᱟᱹᱴᱤᱡ ᱤᱧ ᱪᱮᱠ ᱟᱯ ᱞᱮᱜᱮ᱾ ᱠᱚᱢᱤᱭᱩᱱᱤᱴᱤ ᱥᱟᱵᱥᱠᱨᱟᱭᱵᱟᱨ ᱢᱳᱰ ᱡᱟᱭᱜᱟ ᱯᱷᱟᱭᱜᱟ᱾ ᱪᱮᱫ ᱞᱮᱠᱟ ᱢᱮᱱᱟᱜ ᱢᱮᱭᱟ ᱛᱟᱨᱟᱥ ᱢᱩᱨᱢᱩ? ᱞᱟᱹᱭ ᱛᱟᱵᱚᱱ ᱢᱮ᱾ ᱪᱷᱚᱵᱤ ᱠᱚ ᱯᱚᱞᱥᱚ ᱯᱚᱞᱥᱚ ᱧᱮᱞᱚᱜ ᱠᱟᱱᱟ ᱦᱮᱸ ᱥᱮ? ᱯᱚᱨᱤᱥᱠᱟᱨ ᱵᱟᱭ ᱧᱮᱞᱚᱜ ᱠᱟᱱᱟ᱾ ᱛᱟᱨᱟᱥᱤᱧ ᱠᱟᱱᱟ, ᱱᱚᱜᱼᱚ ᱱᱚᱝᱠᱟ᱾ ᱱᱚᱛᱮ ᱨᱮ ᱚᱱᱮ ᱚᱱᱠᱟ ᱧᱮᱞᱚᱜ᱾ 50% ᱰᱟᱴᱟ ᱡᱩᱫᱤ ᱩᱫᱩᱜ ᱠᱮᱫ ᱛᱤᱧᱟᱹ ᱱᱤᱛ ᱨᱮᱜᱮ, ᱞᱮᱯᱲᱟᱜ ᱠᱟᱱ᱾ ᱪᱮᱫ ᱞᱮᱠᱟ ᱨᱮ ᱜᱟᱱᱚᱜᱼᱟ ᱞᱟᱹᱭ ᱢᱮᱥᱮ? ᱞᱟᱭᱤᱵᱷ ᱞᱟᱲᱟ ᱥᱟᱶᱛᱮ 50% ᱪᱟᱵᱟᱭᱮᱱᱟ, ᱩᱫᱩᱜ ᱠᱮᱫᱟ᱾ ᱢᱟ, ᱪᱮᱫ ᱮᱢ ᱢᱮᱱᱟ? ᱛᱮᱦᱮᱧ ᱢᱟ ᱥᱟᱨᱟᱫᱤᱱ ᱠᱟᱹᱢᱤ ᱠᱟᱹᱢᱤ ᱛᱮᱜᱮ ᱛᱷᱟᱠᱟᱣ ᱪᱟᱵᱟᱭᱮᱱᱟᱹᱧ᱾ ᱛᱚ, ᱠᱟᱛᱷᱟ ᱦᱩᱭᱩᱜ ᱠᱟᱱᱟ, ᱟᱣᱟᱡᱽ ᱠᱚ ᱟᱸᱡᱚᱢᱚᱜ ᱠᱟᱱᱟ ᱥᱮ ᱵᱟᱝ ᱞᱟᱹᱭ ᱛᱟᱵᱚᱱ ᱯᱮ᱾ ᱨᱚᱲ ᱠᱚ ᱪᱮᱫ ᱞᱮᱠᱟ ᱟᱸᱡᱚᱢᱚᱜ ᱠᱟᱱᱟ? ᱱᱚᱛᱮ ᱢᱟ ᱟᱨᱦᱚᱸ ᱫᱷᱩᱣᱟᱹᱥᱟ ᱧᱚᱜ ᱧᱮᱞᱚᱜᱼᱟ᱾ কেমন আছো তুমি? খুব ভালো আছি। কালী পূজা কাল থেকে আমাদের শুরু হচ্ছে। ᱠᱷᱩᱱᱴᱟᱹᱣ ᱴᱟᱺᱰᱤ ᱠᱚ ᱜᱟᱯᱟ ᱥᱮᱫ ᱠᱷᱚᱱᱟᱜ ᱜᱮ, ᱜᱟᱯᱟ ᱥᱮᱫ ᱠᱷᱚᱱᱟᱜ ᱫᱚ ᱜᱚᱴ ᱵᱚᱸᱜᱟ ᱵᱩᱨᱩ ᱢᱮᱱᱟᱜᱼᱟ, ᱛᱟᱨᱯᱚᱨᱮ ᱦᱟᱸᱜ ᱟᱫᱚ ᱮᱛᱚᱦᱚᱵᱚᱜᱼᱟ ᱯᱚᱨᱚᱵᱽ ᱮᱱᱮᱡ ᱨᱚᱢᱡᱷᱚᱢ ᱠᱚ, ᱛᱟᱨᱯᱚᱨ ᱦᱟᱱᱟ ᱱᱟᱣᱟ ᱠᱚ ᱪᱮᱫ ᱠᱚᱪᱚ ᱮᱦᱚᱵᱚᱜᱼᱟ᱾ ᱟᱢᱜᱮ ᱵᱟᱢ ᱦᱮᱡ ᱞᱮᱱ ᱛᱟᱵᱚᱱᱟ ᱥᱮᱢ ᱥᱮᱴᱮᱨᱚᱜ ᱠᱟᱱᱟ, ᱞᱟᱹᱭ ᱛᱟᱵᱚᱱ ᱢᱮ᱾ ᱱᱤᱡᱷᱩᱢ ᱱᱤᱡᱷᱩᱢ ᱮᱠᱞᱟ ᱨᱮ᱾ ᱫᱮᱠᱷᱤ, 1 ᱜᱷᱚᱱᱴᱟ ᱜᱟᱱ ᱞᱟᱭᱤᱵᱷ ᱤᱧ ᱛᱟᱦᱮᱱᱟ᱾ ᱫᱮᱠᱷᱤ, ᱟᱭᱢᱟ ᱫᱤᱱ ᱵᱟᱹᱧ ᱞᱟᱭᱤᱵᱷ ᱵᱟᱲᱟ ᱟᱠᱟᱫᱟ, ᱥᱚᱢᱚᱭ ᱠᱚᱦᱚᱸ ᱵᱟᱭ ᱧᱟᱢᱚᱜ ᱠᱟᱱᱟ᱾ ᱛᱮᱦᱮᱧ ᱢᱟ ᱵᱷᱤᱰᱤᱭᱳ ᱠᱚᱦᱚᱸ ᱵᱟᱹᱧ ᱟᱯᱞᱳᱰ ᱫᱟᱲᱮᱭᱟᱫᱟ᱾ ᱚᱠᱟ ᱪᱮᱱᱮᱞ ᱨᱮᱦᱚᱸ ᱴᱷᱤᱠ ᱥᱟᱺᱦᱤᱡ᱾ ᱦᱟᱱᱟ ᱱᱟᱣᱟ ᱥᱩᱨ ᱟᱠᱟᱱᱟ ᱥᱮ ᱥᱚᱦᱨᱟᱭ ᱯᱚᱨᱚᱵᱽ, ᱚᱱᱟ ᱛᱮᱜᱮ ᱟᱫᱚᱧ ᱞᱟᱹᱭᱫᱟ ᱦᱟᱯᱮ ᱠᱟᱹᱴᱤᱡ ᱱᱟᱥᱮᱱᱟᱜ ᱢᱮᱨᱚᱢ ᱜᱩᱯᱤ ᱜᱩᱯᱤᱧ ᱞᱟᱭᱤᱵᱷ ᱞᱮᱜᱮ᱾ ᱢᱮᱨᱚᱢ ᱢᱟᱧ ᱜᱩᱯᱤᱭᱮᱫ ᱠᱚᱜᱮ, ᱥᱟᱶᱛᱮᱧ ᱞᱟᱭᱤᱵᱷ ᱛᱚᱨᱟᱭᱮᱫᱟ᱾ ᱨᱚᱲ ᱪᱮᱫ ᱞᱮᱠᱟ ᱟᱸᱡᱚᱢᱚᱜ ᱠᱟᱱ ᱛᱟᱵᱚᱱᱟ ᱞᱟᱹᱭ ᱛᱟᱵᱚᱱ? ᱛᱟᱨᱟᱥ, ᱟᱢ ᱥᱟᱞᱟᱜ ᱜᱮ ᱠᱚᱱᱴᱨᱟᱠᱴ ᱫᱤᱱ ᱜᱮ ᱨᱚᱯᱚᱲ ᱜᱮ ᱵᱟᱭ ᱦᱩᱭᱩᱜ ᱠᱟᱱᱟ, ᱫᱤᱱᱤᱧ ᱵᱷᱟᱹᱵᱤᱛᱟ ᱦᱟᱸᱜ᱾ ᱟᱫᱚ ᱦᱟᱯᱮ ᱮᱠᱟᱞᱛᱮ ᱥᱚᱦᱨᱟᱭ ᱯᱟᱨᱚᱢ ᱪᱚᱱᱤᱡ ᱦᱟᱸᱜ ᱤᱧ ᱯᱷᱳᱱᱟ᱾ ᱚᱱᱟ ᱞᱟᱦᱟ ᱨᱮᱫᱚ ᱟᱫᱚ ᱥᱚᱢᱚᱭ ᱠᱚ ᱵᱟᱭ ᱧᱟᱢᱚᱜᱼᱟ ᱦᱟᱸᱜ᱾ ᱟᱢᱤ ᱛᱚ ᱴᱷᱤᱠᱤ ᱠᱮᱴᱮᱪᱷᱤ ᱛᱚ᱾ ᱟᱫᱚ ᱴᱤᱠᱤᱴ ᱮᱢ ᱠᱟᱴᱟᱣ ᱠᱟᱫᱟ, ᱛᱟᱦᱚᱞᱮᱢ ᱥᱮᱴᱮᱨᱚᱜ ᱠᱟᱱ ᱜᱮᱭᱟ ᱵᱟᱝᱟ? ᱟᱹᱰᱤ ᱵᱮᱥ, ᱥᱮᱴᱮᱨᱚᱜ ᱢᱮ ᱦᱟᱹᱛᱤ ᱞᱮᱠᱷᱟᱱ ᱥᱚᱦᱨᱟᱭ ᱯᱚᱨᱚᱵᱽ ᱨᱮ᱾ ᱟᱹᱰᱤ ᱵᱚ ᱢᱟᱡᱟᱭᱟ, ᱢᱚᱥᱛᱤᱭᱟᱵᱚ᱾ ᱦᱮᱸ, ᱴᱤᱠᱤᱴ ᱮᱢ ᱠᱟᱴᱟᱣ ᱠᱟᱜ ᱠᱷᱟᱱ ᱫᱚ ᱟᱹᱰᱤ ᱱᱟᱯᱟᱭ ᱠᱟᱛᱷᱟ ᱠᱟᱱᱟ᱾ ᱛᱟᱦᱚᱞᱮ ᱮᱱ ᱨᱮᱦᱚᱸ ᱫᱤᱱᱟᱹᱢ ᱵᱚᱱ ᱧᱟᱯᱟᱢ ᱜᱮᱭᱟ, ᱟᱨᱦᱚᱸ ᱵᱚᱱ ᱧᱟᱯᱟᱢ ᱧᱚᱜᱚᱜᱼᱟ, ᱥᱟᱶᱛᱮ ᱵᱚ ᱨᱟᱹᱥᱠᱟᱹᱭᱟ᱾ ᱨᱟᱢ ᱢᱟᱱᱰᱤ ᱱᱟᱭᱤᱴ ᱨᱮ ᱛᱟᱦᱮᱱ ᱠᱟᱱᱟᱭ, ᱦᱮᱸ ᱥᱮ? ᱳ ᱵᱟᱵᱟ ᱨᱮ, ᱟᱞᱚᱯᱮ ᱞᱟᱹᱭ ᱛᱟᱵᱚᱱᱟ ᱠᱚᱲᱟ ᱠᱚ᱾ ᱵᱚᱪᱷᱚᱨ ᱨᱮ ᱢᱤᱫ ᱫᱷᱟᱣ ᱜᱮ ᱦᱤᱡᱩᱜᱼᱟ ᱥᱚᱦᱨᱟᱭ ᱯᱚᱨᱚᱵᱽ ᱫᱚ᱾ ᱠᱟᱹᱴᱤᱡ ᱨᱟᱹᱥᱠᱟᱹ ᱡᱚᱝ ᱢᱮ, ᱤᱱᱟᱹ ᱛᱟᱭᱱᱚᱢ ᱮᱢ ᱜᱩᱡᱩᱜᱼᱟ ᱥᱮ ᱵᱟᱧᱪᱟᱜᱼᱟ ᱦᱟᱸᱜ, ᱵᱟᱲᱟᱭ ᱵᱟᱹᱱᱩᱜ᱾ ᱟᱨ ᱛᱤᱱᱟᱹᱜ ᱜᱟᱱ ᱧᱮᱧᱮᱞᱤᱭᱟᱹ ᱯᱮᱲᱟ ᱦᱚᱲ ᱠᱚ ᱢᱮᱱᱟᱜ ᱠᱚ ᱛᱟᱵᱚᱱᱟ ᱥᱩᱨ ᱥᱩᱯᱩᱨ ᱨᱮᱱ, ᱟᱞᱮᱭᱟᱜ ᱥᱚᱦᱨᱟᱭ ᱴᱟᱺᱰᱤ ᱨᱮ ᱥᱮᱴᱮᱨ ᱛᱟᱦᱮᱱ ᱛᱟᱵᱚᱱ ᱯᱮ᱾ ᱚᱞᱨᱮᱰᱤ ᱵᱷᱤᱰᱤᱭᱳ ᱠᱚᱫᱚᱧ ᱰᱟᱞᱟᱣ ᱠᱟᱫᱟ, ᱥᱚᱨᱴ ᱵᱷᱤᱰᱤᱭᱳ ᱠᱚ ᱥᱟᱶᱛᱮ᱾ ᱟᱨ ᱥᱟᱺᱜᱤᱧ ᱫᱤᱥᱚᱢ ᱨᱮᱱ ᱢᱟ ᱚᱦᱚᱯᱮ ᱦᱮᱡ ᱫᱟᱲᱮ ᱠᱚᱜᱼᱟ, ᱦᱮᱸ ᱥᱮ? ᱟᱹᱰᱤ ᱜᱮ ᱥᱟᱺᱜᱤᱧ ᱠᱚᱨᱮᱱ ᱫᱚ᱾ ᱥᱩᱨ ᱥᱩᱯᱩᱨ ᱨᱮᱱ ᱫᱚ ᱦᱤᱡᱩᱜ ᱛᱟᱵᱚᱱ ᱯᱮ᱾ ᱱᱚᱣᱟ ᱫᱷᱟᱨᱮ ᱯᱟᱥᱮ ᱨᱮᱫᱚ ᱟᱞᱮᱭᱟᱜ ᱜᱮ ᱦᱟᱸᱜ ᱢᱟᱨᱟᱝ ᱯᱚᱨᱚᱵᱽ ᱞᱮᱠᱟᱛᱮ ᱢᱮᱱᱟᱜᱼᱟ᱾ ᱞᱟᱭᱤᱠ ᱦᱚᱸ ᱞᱟᱭᱤᱠ ᱛᱚᱨᱟᱭ ᱛᱟᱵᱚᱱ ᱯᱮ ᱟᱨ ᱠᱚᱢᱮᱱᱴ ᱦᱚᱸ ᱠᱚᱢᱮᱱᱴ ᱛᱚᱨᱟᱭ ᱛᱟᱵᱚᱱ ᱯᱮ᱾ ᱛᱮᱦᱮᱧ ᱫᱚ ᱥᱟᱱᱰᱮ, ᱨᱚᱵᱤᱵᱟᱨ ᱠᱟᱱᱟ, ᱦᱮᱸ ᱥᱮ? ᱟᱹᱰᱤ ᱜᱟᱱ ᱦᱚᱲ ᱪᱷᱩᱴᱤ ᱠᱚ ᱛᱟᱦᱮᱱ ᱨᱮᱦᱚᱸ ᱠᱤᱱᱛᱩ ᱯᱟᱨᱥᱚᱱᱟᱞ ᱵᱮᱥᱛᱚ ᱨᱮᱠᱚ ᱛᱟᱦᱮᱱᱟ ᱟᱹᱰᱤ ᱜᱟᱱ᱾ ᱤᱧ ᱦᱚᱸ ᱪᱷᱩᱴᱤ ᱞᱮᱠᱟ ᱛᱮᱜᱮᱧ ᱢᱟᱱᱟᱣᱟ ᱥᱟᱱᱰᱮ ᱠᱚᱫᱚ, ᱟᱯᱮ ᱠᱚᱣᱟᱜ ᱪᱷᱩᱴᱤ ᱛᱮᱜᱮ᱾ ᱵᱮᱠᱟᱨ ᱜᱤᱫᱽᱨᱟᱹ ᱠᱟᱛᱮ ᱨᱮᱦᱚᱸ ᱪᱤᱠᱟᱹᱭᱟᱢ? ᱪᱚᱞᱚ, ᱡᱚᱛᱚ ᱦᱚᱲ ᱥᱟᱱᱰᱮ ᱫᱤᱱ ᱫᱚᱵᱚᱱ ᱢᱟᱱᱟᱣ ᱠᱟᱜᱼᱟ ᱥᱟᱶ ᱥᱟᱶ ᱛᱮᱜᱮ, ᱦᱮᱸ ᱥᱮ? ᱥᱤᱠᱲᱤᱡ, ᱟᱨ ᱱᱚᱜᱼᱚ ᱱᱚᱣᱟ ᱞᱟᱴᱟ ᱠᱚᱨᱮᱧ ᱛᱟᱦᱮᱱᱟ ᱥᱮ, ᱥᱤᱠᱲᱤᱡ ᱫᱚᱢᱮ ᱠᱚ ᱜᱮᱨᱤᱧᱟ ᱠᱚ᱾ ᱟᱨ ᱱᱚᱣᱟ ᱜᱟᱡᱟᱲ ᱞᱟᱴᱟ ᱵᱮᱜᱚᱨ ᱢᱟ ᱤᱧᱟᱹᱜ ᱱᱮᱴᱣᱟᱨᱠ ᱵᱟᱭ ᱥᱟᱯᱟᱭ᱾ ᱯᱷᱟᱥᱴ ᱯᱨᱚᱵᱞᱮᱢ ᱫᱚ ᱦᱩᱭᱩᱜ ᱠᱟᱱᱟ᱾ ᱟᱨ ᱡᱷᱚᱛᱚ ᱠᱷᱚᱱᱟᱜ ᱠᱳᱱᱳ ᱰᱤᱥᱴᱟᱵᱽ ᱵᱟᱹᱱᱩᱜᱼᱟ᱾ ᱟᱨ ᱱᱚᱣᱟ ᱠᱷᱟᱹᱛᱤᱨ ᱜᱮ ᱱᱚᱣᱟ ᱫᱷᱟᱨᱮ ᱫᱚᱧ ᱛᱟᱦᱮᱱᱟ ᱮᱱᱤ ᱴᱟᱭᱤᱢ, ᱡᱟᱦᱟᱱᱟᱜ ᱵᱷᱤᱰᱤᱭᱳ ᱠᱚ ᱰᱟᱣᱩᱱᱞᱳᱰ, ᱟᱯᱞᱳᱰ, ᱠᱤᱝᱵᱟ ᱡᱟᱦᱟᱱᱟᱜ ᱠᱚᱜᱮ ᱤᱭᱩᱴᱩᱵᱽ᱾ ধান কাটা হয়েছে নাকি? না, ᱵᱟᱝ ᱤᱨ ᱦᱩᱭ ᱠᱟᱱᱟ, ᱵᱤᱞᱤ ᱨᱮᱜᱮ ᱢᱮᱱᱟᱜ ᱜᱮᱭᱟ ᱦᱟᱸᱜ᱾ ᱤᱨ ᱫᱚ ᱤᱨ ᱦᱩᱭ ᱠᱚᱜᱼᱟ ᱢᱮᱱᱛᱮ, ᱟᱫᱚ ᱱᱤᱱᱟᱹᱜ ᱯᱚᱨᱚᱵᱽ ᱢᱮᱱᱟᱜᱼᱟ ᱦᱟᱸᱜ, ᱚᱱᱟ ᱛᱮᱜᱮ ᱵᱟᱝ ᱤᱨ ᱦᱩᱭᱩᱜ ᱠᱟᱱᱟ ᱦᱟᱸᱜ᱾ ᱵᱤᱞᱤ ᱢᱟ ᱵᱤᱞᱤ ᱟᱠᱟᱱ ᱜᱮᱭᱟ ᱦᱩᱲᱩ ᱠᱚᱢᱟ᱾ ᱱᱚᱣᱟ ᱯᱚᱨᱚᱵᱽ ᱛᱟᱭᱱᱚᱢ ᱠᱷᱟᱱ ᱜᱮ ᱠᱷᱩᱵ ᱡᱳᱨᱥᱳᱨ ᱦᱟᱸᱜ ᱠᱟᱹᱢᱤ ᱠᱚᱫᱚ ᱦᱟᱸᱜ ᱪᱷᱩᱴᱟᱹᱣ ᱦᱩᱭᱩᱜᱼᱟ᱾ ᱟᱫᱚ ᱯᱚᱨᱚᱵᱽ ᱜᱮ ᱛᱟᱺᱜᱤ ᱦᱩᱭ ᱠᱟᱱᱟ, ᱵᱤᱞᱤ ᱠᱟᱱᱟ, ᱚᱱᱟ ᱞᱟᱦᱟ ᱨᱮᱫᱚ ᱵᱟᱝ ᱡᱷᱟᱢᱮᱞᱟ ᱦᱩᱭᱩᱜ ᱠᱟᱱᱟ᱾ ᱦᱟᱯᱮ ᱦᱟᱸᱜ ᱟᱹᱰᱤ ᱨᱟᱹᱥᱠᱟᱹ ᱥᱟᱞᱟᱜ ᱜᱮ ᱯᱚᱨᱚᱵᱽ ᱯᱟᱨᱚᱢ ᱦᱩᱭ ᱞᱮᱱ ᱜᱮ, ᱛᱟᱨᱯᱚᱨᱮ ᱠᱟᱹᱢᱤ ᱢᱟ ᱥᱟᱨᱟ ᱡᱤᱵᱚᱱ ᱢᱮᱱᱟᱜ ᱜᱮᱭᱟ᱾ ᱚᱱᱟ ᱛᱮᱜᱮ ᱵᱤᱞᱤ ᱢᱟ ᱵᱤᱞᱤ ᱟᱠᱟᱱ ᱜᱮᱭᱟ, ᱟᱨ ᱪᱮᱫ ᱮᱢ ᱢᱮᱱᱟ? ᱤᱧᱟᱹᱜ ᱥᱩᱢᱩᱝ ᱫᱚ, ᱟᱞᱮᱭᱟᱜ ᱥᱩᱢᱩᱝ ᱫᱚ ᱵᱟᱝ, ᱡᱷᱚᱛᱚ ᱦᱚᱲᱟᱜ ᱜᱮ ᱵᱤᱞᱤ ᱫᱚ ᱵᱤᱞᱤ ᱟᱠᱟᱱ ᱜᱮᱭᱟ᱾ ᱟᱫᱚ ᱠᱤᱪᱷᱩ ᱫᱚᱠᱚ ᱡᱟᱦᱟᱸᱭ ᱞᱟᱹᱠᱛᱤ ᱞᱟᱹᱠᱛᱤ, ᱢᱟᱱᱮ, ᱰᱟᱝᱨᱟ ᱜᱟᱹᱭ ᱠᱟᱰᱟ ᱠᱚ ᱢᱮᱱᱟᱜ ᱠᱚᱣᱟ, ᱩᱱᱠᱩ ᱠᱚᱣᱟᱜ ᱫᱚ ᱦᱟᱸᱜ ᱞᱟᱹᱠᱛᱤᱜ ᱜᱮᱭᱟ ᱵᱩᱥᱩᱵ ᱠᱚ, ᱚᱱᱟ ᱦᱚᱛᱮᱡ ᱛᱮ ᱤᱨ ᱠᱟᱫᱟ ᱠᱚ᱾ ᱟᱨ ᱟᱯᱱᱟᱨ ᱨᱮᱱ ᱢᱟ ᱰᱟᱝᱨᱟ ᱠᱚᱫᱚ ᱦᱟᱸᱜ ᱵᱟᱹᱱᱩᱜ ᱠᱚᱜᱮᱭᱟ, ᱟᱫᱚᱧ ᱵᱷᱟᱹᱵᱤᱛ ᱠᱮᱫᱟ ᱦᱟᱸᱜ ᱛᱟᱭᱱᱚᱢ ᱛᱮᱜᱮ ᱦᱟᱸᱜ ᱤᱨ ᱦᱩᱭᱩᱜᱼᱟ᱾ ᱱᱚᱣᱟ ᱯᱚᱨᱚᱵᱽ ᱠᱚ ᱱᱟᱯᱟᱭ ᱵᱷᱟᱵᱽᱛᱮ ᱯᱟᱨᱚᱢ ᱦᱩᱭ ᱞᱮᱱᱠᱷᱟᱱ᱾ ᱟᱨ ᱵᱟᱝᱠᱷᱟᱱ ᱫᱚ ᱵᱟᱹᱫᱽ ᱵᱟᱹᱭᱦᱟᱹᱲ ᱨᱮ ᱚᱱᱠᱟ ᱛᱟᱦᱮᱱᱟ, ᱚᱥᱟᱱᱛᱤ ᱧᱚᱜ ᱜᱮ ᱵᱩᱡᱷᱟᱹᱜᱼᱟ, ᱦᱮᱸ ᱥᱮ? ᱟᱫᱚ ᱚᱱᱟᱛᱮ ᱯᱚᱨᱚᱵᱽ ᱠᱚ ᱧᱮᱞ ᱛᱟᱭᱱᱚᱢ ᱠᱷᱟᱱ ᱜᱮ, ᱥᱚᱦᱨᱟᱭ ᱯᱚᱨᱚᱵᱽ ᱯᱟᱨᱚᱢ ᱞᱮᱱᱠᱷᱟᱱ ᱜᱮ ᱟᱫᱚ ᱠᱟᱹᱢᱤ ᱠᱚᱦᱚᱸ ᱞᱟᱜᱟᱣ ᱦᱩᱭᱩᱜᱼᱟ, ᱪᱷᱩᱴᱟᱹᱣ ᱠᱚᱜ ᱦᱩᱭᱩᱜᱼᱟ ᱵᱚᱪᱷᱚᱨ ᱫᱤᱱ ᱠᱚᱨᱮᱱᱟᱜ ᱦᱩᱲᱩ ᱠᱚᱨᱮᱱᱟᱜ ᱠᱟᱹᱢᱤ ᱠᱚᱜᱮ᱾ ᱟᱨ ᱱᱮ ᱦᱚᱲ ᱢᱟ ᱪᱮᱫ ᱮᱢ ᱪᱤᱠᱟᱹᱭᱟ, ᱤᱱᱟᱹ ᱠᱚᱜᱮ, ᱢᱮᱨᱚᱢ ᱠᱚ ᱜᱩᱯᱤ, ᱵᱷᱤᱰᱤᱭᱳ ᱵᱮᱱᱟᱣ ᱟᱨ ᱠᱟᱹᱢᱤ ᱠᱟᱡᱽ ᱠᱚ, ᱤᱱᱟᱹ ᱠᱚᱜᱮ, ᱚᱲᱟᱜ ᱥᱚᱝᱥᱟᱨ ᱠᱚᱨᱮᱱᱟᱜ᱾ ᱮᱭ ᱱᱚᱝᱠᱟ ᱱᱚᱝᱠᱟ ᱛᱮᱜᱮ ᱵᱚᱭᱮᱥ ᱦᱩᱭᱱᱟ ᱟᱹᱰᱤ ᱜᱟᱱ ᱜᱮ᱾ ᱱᱤᱝᱠᱟᱹ ᱠᱟᱛᱮᱫ ᱜᱮ ᱦᱟᱸᱜ ᱡᱤᱭᱚᱱ ᱠᱚᱫᱚ ᱯᱟᱨᱚᱢ ᱤᱫᱤᱜᱼᱟ᱾ ᱛᱤᱱ ᱠᱚᱨᱮ ᱪᱚᱵᱚᱱ ᱦᱟᱲᱟᱢᱚᱜᱼᱟ ᱵᱚᱱ, ᱵᱩᱲᱦᱤᱜᱼᱟ ᱵᱚᱱ, ᱦᱮᱸ ᱥᱮ, ᱵᱚᱭᱮᱥ ᱪᱟᱵᱟᱜ ᱟᱵᱚ᱾ ᱫᱤᱱ ᱫᱚ ᱦᱤᱡᱩᱜᱼᱟ, ᱫᱤᱱ ᱫᱚ ᱯᱟᱨᱚᱢᱚᱜᱼᱟ᱾ ᱪᱮᱫ ᱠᱚ ᱢᱮᱱᱟ, ᱤᱱᱟᱹ ᱠᱟᱛᱷᱟ ᱜᱮ ᱠᱟᱱᱟ᱾ ᱟᱫᱚ ᱚᱱᱟ ᱦᱚᱛᱮᱡ ᱛᱮ ᱤᱧ ᱫᱚ ᱵᱟᱹᱧ ᱡᱷᱟᱢᱮᱞᱟᱜ ᱠᱟᱱᱟ᱾ ᱠᱟᱹᱢᱤ ᱫᱚ ᱱᱚᱣᱟ ᱯᱚᱨᱚᱵᱽ ᱛᱟᱭᱱᱚᱢ ᱠᱷᱚᱱᱟᱜ ᱜᱮ ᱮᱛᱚᱦᱚᱵ ᱦᱩᱭᱩᱜᱼᱟ᱾ ᱚᱱᱟ ᱞᱟᱦᱟ ᱨᱮᱫᱚ ᱦᱟᱸᱜ ᱚᱱᱟ ᱨᱮᱱᱟᱜ ᱤᱭᱟᱹ ᱜᱮ ᱵᱟᱹᱧ ᱦᱟᱛᱟᱣ ᱮᱫᱟ, ᱪᱟᱯ ᱜᱮ ᱵᱟᱹᱧ ᱦᱟᱛᱟᱣ ᱮᱫᱟ᱾ ᱪᱚᱞᱚ ᱴᱷᱤᱠ ᱜᱮᱭᱟ, ᱯᱚᱨᱚᱵᱽ᱾ ᱟᱨ ᱦᱚᱸᱜᱼᱚᱭ ᱛᱚ ᱜᱟᱯᱟ ᱠᱷᱚᱱᱟᱜ ᱜᱚᱴ ᱵᱚᱸᱜᱟ ᱵᱩᱨᱩ ᱢᱮᱱᱟᱜᱼᱟ, ᱛᱟᱨᱯᱚᱨᱮ ᱫᱤᱱ ᱡᱤᱨᱟᱹᱣ ᱛᱟᱦᱮᱱᱟ, ᱛᱟᱨᱯᱚᱨᱮ ᱫᱤᱱ ᱰᱟᱹᱝᱨᱤ ᱠᱷᱩᱱᱴᱟᱹᱣ ᱠᱚ ᱦᱩᱭᱩᱜᱼᱟ, ᱦᱮᱸ ᱥᱮ᱾ ᱚᱱᱟ ᱛᱟᱭᱱᱚᱢ ᱯᱚᱨᱚᱵᱽ ᱠᱚ ᱦᱩᱭᱩᱜᱼᱟ᱾ ᱟᱞᱮ ᱢᱟ ᱱᱤᱭᱟᱹ ᱦᱚᱯᱛᱟ ᱫᱚ ᱦᱟᱸᱜ ᱡᱷᱟᱢᱮᱞᱟ, ᱯᱮᱲᱟ ᱯᱟᱹᱲᱦᱟᱹ ᱠᱚ, ᱯᱮᱲᱟ ᱠᱚᱠᱚ ᱦᱤᱡᱩᱜ ᱟᱠᱚ ᱟᱹᱰᱤ᱾ ᱟᱫᱚ ᱵᱷᱤᱰᱤᱭᱳ ᱛᱟᱞᱟᱛᱮ ᱛᱤᱱᱟᱹᱜ ᱜᱟᱱ ᱦᱟᱸᱜ ᱤᱧ ᱠᱮᱯᱪᱟᱨ ᱛᱟᱵᱚᱱᱟ, ᱚᱱᱟᱜᱮ ᱠᱟᱛᱷᱟ ᱦᱩᱭᱩᱜ ᱠᱟᱱᱟ᱾ ᱯᱟᱨᱚᱢᱮᱱ ᱥᱮᱨᱢᱟ ᱨᱮᱱᱟᱜ ᱦᱚᱸ ᱥᱚᱦᱨᱟᱭ ᱯᱚᱨᱚᱵᱽ ᱪᱮᱫ ᱞᱮᱠᱟ ᱠᱚ ᱯᱟᱛᱟ, ᱯᱚᱨᱚᱵᱽ ᱮᱱᱮᱡ ᱠᱚ ᱦᱩᱭ ᱞᱮᱱᱟ, ᱚᱱᱟ ᱠᱚᱦᱚᱸᱧ ᱰᱟᱞᱟᱣ ᱟᱠᱟᱫ ᱜᱮᱭᱟ᱾ ᱡᱟᱦᱟᱸᱭ ᱠᱚ ᱡᱩᱫᱤ ᱵᱟᱝ ᱯᱮ ᱧᱮᱞ ᱠᱟᱜ ᱠᱷᱟᱱ, ᱱᱟᱥᱮᱱᱟᱜ ᱠᱟᱹᱴᱤᱡ ᱧᱮᱞ ᱛᱚᱨᱟ ᱦᱟᱜ ᱯᱮ᱾ ᱟᱨ ᱱᱤᱭᱟᱹ ᱥᱮᱨᱢᱟ ᱦᱚᱸ ᱦᱟᱸᱜ ᱤᱧ ᱰᱟᱞᱟᱣ ᱛᱟᱵᱚᱱ ᱜᱮᱭᱟ᱾ তোমার অপেক্ষাতে ছিলাম, কবে লাইভে আসবে? ᱟᱪᱪᱷᱟ, ᱥᱚᱢᱚᱭ ᱠᱚᱜᱮ ᱵᱟᱭ ᱧᱟᱢᱚᱜ ᱠᱟᱱ ᱛᱟᱦᱮᱸᱫ, ᱚᱱᱟᱛᱮ ᱞᱟᱭᱤᱵᱷ ᱠᱚᱦᱚᱸ ᱵᱟᱹᱧ ᱦᱤᱡᱩᱜ ᱠᱟᱱ ᱛᱟᱦᱮᱸᱫ᱾ ᱥᱚᱢᱚᱭ ᱦᱟᱱᱟ ᱱᱟᱣᱟ ᱠᱟᱹᱢᱤ ᱠᱚ ᱛᱟᱦᱮᱱ ᱠᱟᱱᱟ ᱛᱚ, ᱞᱟᱭᱤᱵᱷ ᱨᱮ ᱦᱮᱡ, ᱢᱟᱱᱮ ᱥᱚᱢᱚᱭ 1 ᱜᱷᱚᱱᱴᱟ ᱫᱚᱨᱠᱟᱨᱚᱜ ᱠᱟᱱᱟ᱾ ᱛᱟᱨᱯᱚᱨ ᱦᱩᱭᱩᱜ ᱠᱟᱱᱟ ᱵᱷᱤᱰᱤᱭᱳ ᱠᱚᱦᱚᱸ, ᱱᱤᱛ ᱢᱟ ᱵᱟᱨᱭᱟ ᱯᱮᱭᱟ ᱪᱮᱱᱮᱞ ᱟᱛᱮᱫ ᱠᱟᱹᱢᱤ ᱦᱩᱭᱩᱜ ᱠᱟᱱ ᱜᱮᱭᱟ᱾ ᱦᱟᱱᱟ ᱪᱮᱱᱮᱞ ᱠᱚᱢᱟ ᱞᱤᱝᱠ ᱠᱚᱦᱚᱸ ᱵᱟᱹᱧ ᱮᱢ ᱠᱟᱜ ᱛᱟᱵᱚᱱ ᱜᱮᱭᱟ᱾ ᱚᱱᱟ ᱦᱚᱛᱮᱡ ᱛᱮ ᱛᱮᱦᱮᱧ ᱢᱟ ᱚᱠᱟ ᱪᱮᱱᱮᱞ ᱨᱮᱦᱚᱸ ᱴᱷᱤᱠ ᱴᱷᱟᱠ ᱵᱟᱹᱧ ᱰᱟᱞᱟᱣ ᱟᱠᱟᱫ ᱛᱮ, ᱟᱫᱚ MB ᱠᱚᱦᱚᱸ ᱢᱮᱱᱟᱜᱼᱟ, ᱟᱨ ᱵᱟᱝᱠᱷᱟᱱ ᱫᱚ ᱵᱟᱨᱭᱟ ᱯᱮᱭᱟ ᱪᱮᱱᱮᱞ ᱨᱮᱜᱮ ᱦᱟᱸᱜ ᱟᱯᱞᱳᱰ ᱦᱩᱭᱩᱜ ᱠᱟᱱᱟ ᱦᱟᱸᱜ᱾ ᱠᱤᱪᱷᱩ ᱥᱚᱨᱴ ᱯᱷᱤᱞᱢ ᱠᱚᱨᱮᱱᱟᱜ ᱵᱷᱤᱰᱤᱭᱳ ᱠᱚᱦᱚᱸ ᱥᱮᱭ ᱥᱚᱢᱚᱭ ᱢᱟ ᱮᱢ ᱦᱩᱭᱩᱜ ᱠᱟᱱᱟ, ᱚᱱᱟ ᱛᱮᱜᱮ ᱵᱟᱨᱭᱟ ᱯᱮᱭᱟ ᱪᱮᱱᱮᱞ ᱠᱚ ᱪᱟᱹᱞᱩ ᱦᱩᱭᱩᱜ ᱠᱟᱱᱟ᱾ ᱠᱷᱚᱵᱚᱨ ᱠᱚᱫᱚ ᱱᱚᱝᱠᱟ᱾ ᱚᱱᱟᱛᱮ ᱞᱟᱭᱤᱵᱷ ᱠᱚᱦᱚᱸ ᱱᱚᱣᱟ ᱪᱮᱱᱮᱞ ᱨᱮ ᱠᱚᱱᱴᱤᱱᱤᱭᱩ, ᱞᱟᱦᱟ ᱡᱮᱢᱚᱱ ᱫᱤᱱᱟᱹᱢ ᱫᱤᱱ ᱞᱟᱭᱤᱵᱷ ᱨᱮ ᱠᱚᱱᱴᱤᱱᱤᱭᱩ ᱨᱤᱧ ᱛᱟᱦᱮᱸ ᱠᱚᱜ ᱛᱟᱵᱚᱱᱟ, ᱟᱫᱚ ᱢᱤᱫᱴᱟᱝ ᱪᱮᱱᱮᱞ ᱜᱮ ᱛᱟᱦᱮᱸ ᱠᱟᱱᱟ, MB ᱠᱚᱦᱚᱸ ᱛᱟᱦᱮᱸ ᱠᱚᱜᱼᱟ᱾ ᱟᱫᱚ ᱱᱤᱛᱚᱜ ᱢᱟ ᱠᱷᱩᱵ, ᱢᱟᱱᱮ, ᱱᱚᱣᱟ ᱡᱚᱛᱚ ᱜᱩᱞᱟᱹ MB ᱛᱟᱦᱮᱱᱟ, ᱱᱚᱣᱟ ᱪᱮᱛᱟᱱ ᱨᱮᱜᱮ ᱦᱟᱸᱜ ᱴᱷᱤᱠ ᱴᱷᱟᱠ ᱤᱭᱟᱹ ᱛᱟᱦᱮᱱᱟ᱾ ᱦᱮᱸ, ᱢᱟᱱᱮ ᱱᱚᱣᱟ ᱠᱚ ᱠᱟᱹᱢᱤ ᱯᱩᱨᱟᱹᱣ ᱞᱮᱠᱷᱟᱱ ᱜᱮ ᱴᱷᱤᱠᱚᱜᱼᱟ᱾ ᱢᱟᱱᱮ 2 GB MB ᱠᱟᱛᱮ ᱨᱤᱪᱟᱨᱡᱽ ᱛᱟᱦᱮᱱ ᱠᱟᱱᱟ ᱛᱚ, ᱚᱱᱟᱛᱮ ᱞᱟᱭᱤᱵᱷ ᱨᱮ ᱵᱟᱹᱧ ᱦᱤᱡᱩᱜ ᱠᱟᱱ ᱛᱟᱦᱮᱸᱫ᱾ ᱟᱫᱚ ᱱᱚᱣᱟ ᱥᱳᱱᱟᱢᱟᱞᱟ ᱪᱮᱱᱮᱞ ᱫᱚ ᱦᱟᱸᱜ ᱠᱚᱱᱴᱤᱱᱤᱭᱩ ᱛᱟᱦᱮᱱ ᱜᱮᱭᱟ, ᱦᱟᱢᱮᱥᱟ ᱞᱟᱹᱜᱤᱫ ᱛᱟᱦᱮᱱ ᱜᱮᱭᱟ᱾ ᱱᱚᱣᱟ ᱫᱚ ᱵᱟᱹᱧ ᱰᱤᱞᱤᱴᱟ᱾ ᱡᱟᱦᱟᱱᱟᱜ ᱫᱤᱠᱠᱚᱛ ᱦᱤᱡᱩᱜ ᱨᱮᱦᱚᱸ ᱥᱩᱫᱷᱨᱟᱹᱣ ᱤᱫᱤ ᱦᱩᱭᱩᱜᱼᱟ ᱟᱨ ᱛᱟᱦᱮᱸ ᱤᱫᱤᱜ ᱜᱮᱭᱟ, ᱟᱨᱤᱧ ᱫᱚᱦᱚᱭ ᱜᱮᱭᱟ ᱱᱚᱣᱟ ᱪᱮᱱᱮᱞ ᱫᱚ᱾ ᱠᱳᱱᱳ ᱯᱨᱚᱵᱞᱮᱢ ᱦᱤᱡᱩᱜᱼᱟ, ᱵᱟᱝ ᱦᱮᱡ ᱨᱮᱱᱟᱜ ᱠᱟᱛᱷᱟ ᱫᱚ ᱵᱟᱝ ᱠᱟᱱᱟ᱾ ᱟᱫᱚ ᱚᱱᱠᱟᱱ ᱩᱞᱴᱟᱹ ᱯᱟᱞᱴᱟ ᱵᱷᱤᱰᱤᱭᱳ ᱠᱚ ᱰᱟᱞᱟᱣ ᱞᱮᱠᱷᱟᱱ ᱜᱮ ᱦᱟᱸᱜ ᱯᱨᱚᱵᱞᱮᱢ ᱦᱤᱡᱩᱜᱼᱟ, ᱪᱮᱱᱮᱞ ᱰᱤᱞᱤᱴᱚᱜᱼᱟ᱾ ᱟᱫᱚ ᱦᱟᱸᱜ ᱢᱟᱲᱟᱝ ᱢᱟᱲᱟᱝ ᱫᱚ ᱚᱱᱠᱟᱱᱟᱜ ᱥᱚᱢᱚᱥᱥᱟ ᱠᱚᱫᱚ ᱵᱟᱝ ᱵᱟᱲᱟᱭ ᱛᱟᱦᱮᱸ ᱦᱩᱭ ᱞᱮᱱ ᱛᱟᱦᱮᱸᱫ, ᱱᱤᱛ ᱢᱟ ᱵᱟᱲᱟᱭ ᱦᱩᱭ ᱠᱟᱱᱟ, ᱱᱚᱣᱟ ᱤᱫᱤ ᱠᱟᱛᱮ ᱦᱚᱸ ᱟᱹᱰᱤ ᱜᱟᱱ ᱵᱟᱲᱟᱭ ᱧᱟᱢ ᱟᱠᱟᱱᱟ᱾ ᱟᱫᱚ ᱚᱱᱠᱟᱱᱟᱜ ᱠᱚᱫᱚ ᱱᱚᱣᱟ ᱪᱮᱱᱮᱞ ᱨᱮᱫᱚ ᱦᱟᱸᱜ ᱵᱟᱝ ᱤᱭᱟᱹ ᱦᱩᱭᱩᱜᱼᱟ, ᱰᱟᱞᱟᱣ ᱦᱩᱭᱩᱜᱼᱟ᱾ ᱡᱟᱛᱮ ᱱᱚᱣᱟ ᱫᱤᱨᱜᱷᱚ ᱫᱤᱱ ᱫᱷᱟᱹᱵᱤᱡ ᱢᱟᱱᱮ ᱛᱟᱦᱮᱱᱟ ᱱᱚᱣᱟ ᱪᱮᱱᱮᱞ, ᱱᱚᱣᱟ ᱜᱮ ᱦᱟᱸᱜ ᱢᱮᱱ ᱩᱫᱽᱫᱮᱥᱥᱚ ᱠᱟᱱᱟ, ᱵᱚᱨᱟᱵᱚᱨ ᱛᱟᱦᱮᱱᱟ᱾ ᱥᱳᱱᱟᱢᱟᱞᱟ ᱵᱞᱚᱜ 63, ᱱᱚᱣᱟ ᱫᱚ ᱦᱟᱸᱜ ᱵᱟᱝ ᱤᱭᱟᱹᱜ ᱜᱮᱭᱟ, ᱵᱟᱹᱧ ᱢᱩᱠᱟᱹᱯ ᱦᱚᱪᱚᱣᱟᱜ ᱜᱮᱭᱟ᱾ ᱪᱟᱦᱮ ᱱᱚᱣᱟ ᱪᱮᱱᱮᱞ ᱠᱷᱚᱱ ᱟᱨᱱᱤᱝ ᱦᱤᱡᱩᱜ ᱵᱟᱝ ᱦᱤᱡᱩᱜ, ᱱᱚᱣᱟ ᱪᱮᱱᱮᱞ ᱫᱚ ᱦᱟᱢᱮᱥᱟ ᱛᱟᱦᱮᱱᱟ, ᱦᱟᱢᱮᱥᱟ ᱞᱟᱹᱜᱤᱫ᱾ ᱡᱮᱫᱤᱱ, ᱪᱮᱫ ᱠᱚ ᱞᱟᱹᱭᱟ ᱠᱚ, ᱡᱤᱣᱤ ᱛᱟᱦᱮᱱᱟ, ᱩᱱᱫᱤᱱ ᱱᱚᱣᱟ ᱪᱮᱱᱮᱞ ᱫᱚ ᱦᱟᱸᱜ ᱤᱧ ᱫᱚᱦᱚᱭ ᱛᱟᱵᱚᱱ ᱜᱮᱭᱟ᱾ ᱟᱨ ᱵᱷᱤᱰᱤᱭᱳ ᱠᱚᱦᱚᱸ ᱟᱨᱦᱚᱸ ᱱᱟᱯᱟᱭ ᱱᱟᱯᱟᱭᱟᱜ ᱠᱚᱦᱚᱸ ᱟᱹᱜᱩ ᱦᱩᱭᱩᱜᱼᱟ ᱦᱟᱸᱜ᱾ ᱵᱷᱟᱜᱮ ᱵᱷᱟᱜᱮᱭᱟᱜ ᱠᱚᱦᱚᱸ ᱟᱹᱜᱩ ᱦᱩᱭᱩᱜᱼᱟ᱾ ᱟᱨ ᱱᱚᱣᱟ ᱵᱟᱨᱮ ᱛᱮᱦᱚᱸ ᱩᱭᱦᱟᱹᱨ ᱵᱷᱟᱵᱽᱱᱟ ᱫᱚ ᱫᱚᱦᱚ ᱦᱩᱭ ᱠᱟᱱᱟ ᱡᱮ ᱠᱚᱱᱴᱮᱱᱴ ᱠᱚᱦᱚᱸ ᱠᱟᱹᱴᱤᱡ ᱵᱷᱟᱜᱮ ᱟᱹᱜᱩᱣᱟᱜ ᱦᱩᱭᱩᱜᱼᱟ᱾ @AQNStrick, an artist your thing, everyone sold Insta to less one. ᱪᱮᱫ ᱪᱚᱠᱚ ᱚᱞ ᱞᱮᱫᱟ, ᱚᱞ ᱠᱟᱛᱮ ᱠᱚ ᱫᱟᱹᱲ ᱠᱮᱫᱟ ᱠᱚ᱾ ᱪᱮᱫ ᱪᱚ ᱨᱟᱠᱟᱵ ᱞᱮᱱ ᱛᱟᱦᱮᱸᱫ᱾ ᱪᱮᱫ ᱪᱟᱝ ᱠᱤ ᱫᱤᱭᱮ ᱵᱷᱟᱛ ᱠᱷᱮᱭᱮᱪᱷᱳ? ᱟᱪᱪᱷᱟ, ᱛᱮᱦᱮᱧ ᱦᱟᱹᱠᱩ ᱩᱛᱩ ᱟᱛᱮ ᱫᱟᱠᱟ ᱡᱚᱢ ᱦᱩᱭ ᱟᱠᱟᱱᱟ᱾ ᱩᱱᱠᱩ ᱠᱟᱹᱴᱤᱡ ᱠᱟᱹᱴᱤᱡ ᱦᱟᱹᱠᱩ, ᱡᱟᱦᱟᱸ ᱦᱩᱲᱩ ᱵᱤᱞᱤ ᱴᱟᱭᱤᱢ ᱵᱟᱠᱚ ᱤᱭᱟᱹᱜ ᱟᱠᱚ, ᱥᱟᱵ ᱦᱚᱪᱚᱜ ᱟᱠᱚ, ᱩᱱᱠᱩ ᱠᱟᱹᱴᱤᱡ ᱠᱟᱹᱴᱤᱡ ᱦᱟᱹᱠᱩ, ᱮᱠᱫᱚᱢ ᱦᱟᱹᱠᱩ ᱟᱹᱰᱤ ᱥᱤᱵᱤᱞ᱾ ᱵᱟᱦᱟ, ᱢᱟᱱᱮ ᱦᱩᱲᱩ ᱵᱟᱦᱟ ᱦᱟᱹᱠᱩ ᱡᱟᱦᱟᱸ ᱵᱚ ᱢᱮᱛᱟ ᱠᱚ ᱠᱟᱱᱟ, ᱩᱱᱠᱩ ᱟᱛᱮᱫ ᱟᱹᱰᱤ ᱥᱤᱵᱤᱞ ᱥᱟᱺᱦᱤᱡ ᱜᱮ ᱡᱚᱢ ᱦᱩᱭ ᱠᱟᱱᱟ᱾ ᱟᱹᱰᱤ ᱫᱤᱱ ᱯᱚᱨᱮ᱾ ᱤᱧ ᱢᱟ ᱦᱟᱹᱠᱩ ᱥᱟᱵ ᱦᱚᱸ ᱵᱟᱝ ᱰᱷᱚᱝ ᱟᱹᱧᱟ᱾ ᱜᱚᱞᱟᱭ᱾ ᱚ, ᱦᱚᱴᱚᱜ ᱵᱟᱹᱭᱥᱟᱹᱣ ᱵᱟᱹᱭᱥᱟᱹᱣ ᱵᱩᱡᱷᱟᱹᱜ ᱠᱟᱱᱟ ᱪᱮᱫ? ᱦᱳᱭ, ᱜᱟᱞᱟᱭ, ᱜᱟᱞᱟᱭ, ᱜᱟᱞᱟᱭ ᱦᱟᱹᱠᱩ, ᱜᱟᱞᱟᱭ᱾ ᱩᱱᱠᱩ ᱟᱛᱮᱫ ᱟᱸᱡᱮᱫ ᱦᱩᱭ ᱞᱮᱱᱟ, ᱠᱷᱩᱵ ᱯᱩᱥᱛᱩ ᱟᱨ ᱥᱩᱥᱟᱹ ᱫᱤᱭᱮ ᱜᱮ ᱟᱸᱡᱮᱫ ᱦᱩᱭ ᱞᱮᱱᱟ᱾ ᱟᱹᱰᱤ ᱥᱤᱵᱤᱞ ᱠᱚ ᱵᱩᱡᱷᱟᱹᱣ ᱮᱱᱟ᱾ ᱟᱨ ᱤᱧ ᱢᱟ ᱵᱟᱹᱧ, ᱪᱮᱫ ᱠᱚ ᱞᱟᱹᱭᱟ ᱠᱚ, ᱢᱟᱱᱮ ᱩᱱᱟᱹᱜ ᱴᱟᱭᱤᱢ ᱵᱟᱹᱧ ᱮᱢ ᱫᱟᱲᱮᱭᱟᱜᱼᱟ᱾ ᱚᱱᱟ ᱦᱚᱸᱛᱚ ᱢᱤᱫᱴᱟᱝ ᱪᱮᱥᱴᱟ ᱨᱮ ᱛᱟᱦᱮᱸ ᱦᱩᱭᱩᱜ ᱛᱟᱢᱟ, ᱥᱟᱨᱟ ᱜᱷᱟᱹᱲᱤ ᱴᱟᱨᱜᱮᱴ ᱨᱮ ᱛᱟᱦᱮᱸ ᱦᱩᱭᱩᱜ ᱛᱟᱢᱟ, ᱚᱠᱟᱴᱟᱜ ᱨᱮ ᱵᱟᱹᱲᱛᱤ ᱢᱮᱱᱟᱜ ᱠᱚᱣᱟ, ᱚᱠᱟ ᱴᱷᱮᱱ, ᱚᱱᱟ ᱡᱟᱭᱜᱟ ᱨᱮᱢ ᱤᱫᱤ ᱞᱮᱠᱷᱟᱱ ᱵᱟᱹᱲᱛᱤ ᱠᱚ ᱦᱩᱭᱩᱜᱼᱟ᱾ ᱤᱧ ᱫᱩᱧ ᱠᱤᱨᱤᱧ ᱠᱚᱜᱮᱭᱟ᱾ ᱟᱫᱚ ᱟᱞᱮ ᱱᱚᱰᱮ ᱢᱟ ᱧᱟᱢᱚᱜ ᱜᱮᱭᱟ ᱠᱚ, ᱟᱞᱮ ᱱᱚᱣᱟ ᱫᱷᱟᱨᱮ ᱩᱱᱠᱩ ᱟᱵᱚᱨᱮᱱ ᱦᱟᱹᱱᱠᱩ ᱢᱮᱱᱟᱜ ᱠᱚ, ᱩᱱᱠᱩ ᱠᱚ ᱟᱹᱜᱩ ᱠᱚᱜᱮᱭᱟ ᱟᱞᱮ ᱥᱮᱫ᱾ ᱟᱨ ᱡᱟᱦᱟᱸᱭ ᱠᱚᱫᱚ ᱠᱚ ᱪᱤᱠᱟᱹᱭᱟᱠᱚ, ᱥᱟᱵ ᱠᱚᱜᱮᱭᱟ ᱠᱚ᱾ ᱠᱷᱩᱵ ᱥᱤᱵᱤᱞ ᱦᱟᱹᱠᱩ ᱠᱟᱱᱟ ᱠᱚ, ᱜᱟᱞᱟᱭ ᱦᱟᱹᱠᱩ᱾ ᱱᱩᱱᱟᱹᱜ ᱠᱚ ᱥᱤᱵᱤᱞᱟ ᱥᱮ ᱵᱟᱝ, ᱞᱟᱫ ᱟᱨᱦᱚᱸ ᱟᱹᱰᱤ ᱪᱚᱨᱚᱠ ᱥᱟᱺᱦᱤᱡ ᱠᱚ ᱵᱩᱡᱷᱟᱹᱜᱼᱟ᱾ ᱳ ᱟᱪᱪᱷᱟ, ᱱᱩᱱᱟᱹᱜ ᱥᱤᱵᱤᱞ ᱟᱨ ᱪᱚᱨᱚᱠ ᱠᱚ ᱵᱩᱡᱷᱟᱹᱜᱼᱟ ᱥᱮ ᱵᱟᱝ, ᱢᱟᱱᱮ ᱚᱠᱚᱭ ᱠᱚ ᱡᱚᱢ ᱟᱠᱟᱫ ᱠᱚᱣᱟ, ᱢᱟᱱᱮ ᱢᱟᱨᱟᱝ ᱦᱟᱹᱠᱩ, ᱡᱟᱦᱟᱸ ᱢᱟᱨᱟᱝ ᱢᱟᱨᱟᱝ ᱦᱟᱹᱠᱩ, ᱩᱱᱠᱩ ᱠᱚᱫᱚᱢ ᱫᱮᱭᱟ ᱜᱚᱫ ᱠᱚᱣᱟ, ᱱᱩᱠᱩ ᱠᱚᱫᱚ ᱠᱚᱴᱷᱤᱱ ᱡᱩᱛ ᱠᱚ ᱵᱩᱡᱷᱟᱹᱜᱼᱟ᱾ ᱟᱨ ᱵᱚᱪᱷᱚᱨ ᱨᱮ ᱦᱟᱹᱱᱠᱩ ᱢᱟᱨᱟᱝ ᱦᱟᱹᱠᱩ ᱢᱟ ᱫᱤᱱᱟᱹᱢ ᱠᱚ ᱧᱟᱢᱚᱜᱼᱟ, ᱟᱨ ᱱᱩᱠᱩ ᱢᱟ ᱚᱱᱠᱟ ᱫᱚ ᱫᱤᱱᱟᱹᱢ ᱫᱚ ᱵᱟᱠᱚ ᱧᱟᱢᱚᱜᱼᱟ, ᱱᱤᱭᱟᱹ ᱥᱤᱡᱤᱱ ᱨᱮᱜᱮ ᱠᱚ ᱧᱟᱢᱚᱜᱼᱟ ᱠᱚ ᱜᱟᱞᱟᱭ ᱦᱟᱹᱠᱩ ᱫᱚ᱾ ᱟᱫᱚ ᱡᱷᱚᱛᱚ ᱡᱟᱭᱜᱟ ᱨᱮᱫᱚ ᱪᱮᱫ ᱞᱮᱠᱟ ᱪᱚᱠᱚ ᱧᱩᱛᱩᱢ ᱟᱠᱚᱣᱟ ᱦᱟᱸᱜ᱾ ᱟᱵᱚ ᱱᱚᱣᱟ ᱥᱟᱭᱤᱰ ᱫᱚ ᱩᱱᱠᱩ ᱜᱟᱞᱟᱭ ᱵᱚ ᱢᱮᱛᱟ ᱠᱚᱣᱟ, ᱟᱨᱦᱚᱸ ᱮᱴᱟᱜ ᱡᱟᱭᱜᱟ ᱨᱮᱫᱚ ᱪᱮᱫ ᱞᱮᱠᱟ ᱪᱚᱠᱚ ᱢᱮᱛᱟ ᱠᱚᱣᱟ, ᱦᱮᱸ ᱥᱮ᱾ ᱠᱚᱴᱷᱤᱱ ᱡᱩᱛ ᱠᱚ ᱵᱩᱡᱷᱟᱹᱜᱼᱟ, ᱢᱟᱱᱮ ᱱᱩᱱᱟᱹᱜ ᱥᱤᱵᱤᱞ ᱠᱚ ᱵᱩᱡᱷᱟᱹᱜᱼᱟ, ᱠᱚᱴᱷᱤᱱ ᱥᱟᱫ ᱢᱮᱱᱟᱜᱼᱟ᱾ ᱟᱨ ᱱᱤᱭᱟᱹ ᱥᱤᱡᱤᱱ ᱨᱮᱜᱮ ᱦᱟᱸᱜ ᱱᱩᱠᱩ ᱦᱟᱹᱠᱩ ᱫᱚ ᱡᱚᱢ ᱨᱮ ᱥᱟᱫ᱾ ᱵᱟᱹᱠᱤ ᱦᱟᱹᱠᱩ ᱫᱚ ᱦᱟᱸᱜ ᱮᱴᱟᱜ ᱠᱚᱠᱚ ᱧᱟᱢᱚᱜ ᱜᱮᱭᱟ ᱠᱚ, ᱵᱟᱝ ᱧᱟᱢ ᱫᱚ ᱵᱟᱝ᱾ ᱢᱟᱨᱟᱝ ᱦᱟᱹᱠᱩ ᱠᱚ, ᱡᱟᱦᱟᱸ ᱢᱟᱨᱠᱮᱴᱤᱝ ᱦᱟᱹᱠᱩ ᱠᱟᱱᱟ ᱠᱚ, ᱩᱱᱠᱩ ᱢᱟᱠᱚ ᱧᱟᱢᱚᱜ ᱜᱮᱭᱟ ᱠᱚ᱾ ᱩᱱᱠᱩ ᱠᱷᱚᱱᱟᱜ ᱟᱨ ᱱᱩᱠᱩᱣᱟᱜ ᱥᱟᱫ ᱠᱚᱫᱚ ᱟᱹᱰᱤ ᱵᱷᱮᱜᱟᱨ ᱜᱮᱭᱟ, ᱟᱹᱰᱤ ᱵᱷᱮᱜᱟᱨ ᱠᱷᱟᱱ ᱟᱹᱰᱤ ᱵᱷᱮᱜᱟᱨ ᱜᱮᱭᱟ᱾ ᱟᱨ ᱡᱚᱢ ᱵᱟᱲᱟ ᱠᱟᱛᱮ ᱱᱚᱜᱼᱚᱭ ᱱᱤᱛ ᱜᱷᱟᱹᱲᱤᱡ ᱜᱮ ᱢᱮᱨᱚᱢ ᱠᱚᱧ ᱟᱲᱟᱜ ᱠᱟᱜ ᱠᱚᱛᱮ, ᱟᱫᱚ ᱱᱚᱰᱮ ᱢᱤᱫᱴᱟᱝ ᱦᱩᱰᱤᱧ ᱧᱚᱜ ᱤᱧ ᱢᱟᱪᱟ ᱠᱟᱣᱱᱟ, ᱚᱱᱟ ᱦᱚᱸ ᱞᱟᱭᱤᱵᱷ ᱨᱮ ᱪᱮᱫ ᱪᱚᱧ ᱩᱫᱩᱜ ᱞᱮᱫ ᱛᱟᱦᱮᱸᱫ ᱱᱚᱰᱮ ᱢᱟᱪᱟ᱾ ᱱᱚᱣᱟ ᱢᱟᱪᱟ ᱨᱮᱜᱮ ᱦᱟᱸᱜ ᱫᱩᱲᱩᱵ ᱠᱟᱛᱮᱫ ᱵᱷᱤᱰᱤᱭᱳ ᱠᱚᱧ ᱟᱯᱞᱳᱰᱟ, ᱵᱷᱤᱰᱤᱭᱳ ᱠᱚᱧ ᱵᱮᱱᱟᱣᱟ᱾ ᱟᱨ ᱱᱚᱰᱮ ᱱᱚᱣᱟ ᱫᱷᱟᱨᱮ ᱫᱚ ᱞᱟᱴᱟ ᱜᱟᱡᱟᱲ ᱠᱚ, ᱥᱤᱠᱲᱤᱡ ᱠᱚᱜᱮ ᱠᱟᱹᱴᱤᱡ ᱠᱚ ᱡᱟᱞᱟᱛᱚᱱ ᱟᱹᱱᱤᱡᱼᱟ, ᱟᱨ ᱵᱟᱝᱠᱷᱟᱱ ᱪᱤᱞᱤ ᱦᱚᱸ ᱵᱟᱝ, ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱟᱨ ᱡᱷᱚᱛᱚ ᱠᱷᱚᱱᱟᱜ ᱵᱮᱥ ᱵᱩᱡᱷᱟᱹᱜᱼᱟ ᱱᱤᱥᱩᱱ ᱮᱠᱞᱟ ᱜᱮᱢ ᱛᱟᱦᱮᱱᱟ, ᱱᱚᱣᱟᱴᱟᱜ ᱵᱮᱥ᱾ ᱡᱟᱦᱟᱱᱟᱜ ᱠᱟᱹᱢᱤ ᱠᱚᱜᱮ ᱟᱢ ᱞᱮᱠᱟ ᱛᱮᱜᱮᱢ ᱠᱟᱹᱢᱤᱭᱟ, ᱠᱳᱱᱳ ᱱᱳ ᱰᱤᱥᱴᱟᱵᱽ, ᱠᱳᱱᱳ ᱤᱭᱟᱹ ᱵᱟᱹᱱᱩᱜᱼᱟ᱾ ᱟᱨ ᱵᱟᱝᱠᱷᱟᱱ ᱫᱚ ᱤᱧᱟᱹᱜ ᱫᱚ ᱟᱹᱰᱤ ᱜᱚᱴᱟᱝ ᱜᱷᱟᱹᱴᱤ ᱢᱮᱱᱟᱜᱼᱟ᱾ ᱱᱚᱣᱟ ᱢᱤᱫᱴᱟᱝ ᱜᱷᱟᱹᱴᱤ ᱠᱟᱱᱟ᱾ ᱟᱪᱪᱷᱟ, 6 ᱵᱟᱡᱮ ᱠᱷᱚᱱᱟᱜ ᱫᱚ ᱦᱟᱱᱮ ᱦᱟᱱᱛᱮ ᱨᱮ ᱜᱷᱟᱹᱴᱤ, ᱦᱟᱱᱟ ᱟᱵᱚᱱᱟᱜ ᱠᱟᱴᱟᱱ ᱥᱮᱫ ᱨᱮ ᱜᱷᱟᱹᱴᱤ ᱠᱟᱱ ᱛᱤᱧᱟᱹ᱾ ᱛᱟᱦᱮᱸ ᱦᱩᱭᱩᱜᱼᱟ ᱚᱱᱛᱮ ᱨᱮ, ᱚᱱᱛᱮ ᱨᱮᱦᱚᱸ ᱱᱮᱴᱣᱟᱨᱠ ᱵᱷᱟᱜᱮ ᱥᱟᱯᱟᱭ᱾ ᱦᱮᱸ, ᱫᱮᱠᱷᱮᱪᱤᱞᱟᱢ᱾ ᱦᱮᱸ, ᱩᱱ ᱦᱤᱞᱳᱜ ᱤᱧ ᱩᱫᱩᱜ ᱞᱮᱫ ᱛᱟᱦᱮᱸᱫ᱾ ᱟᱪᱪᱷᱟ, ᱱᱚᱰᱮᱱᱟᱜ ᱠᱟᱴᱟᱱ, ᱱᱚᱣᱟ ᱥᱤᱸᱜᱟᱹᱲ ᱥᱮᱫ ᱠᱷᱚᱱᱟᱜ ᱫᱚ ᱦᱟᱱᱟ ᱠᱟᱴᱟᱱ ᱥᱮᱫ ᱨᱤᱧ ᱛᱟᱦᱮᱱ ᱛᱟᱵᱚᱱᱟ, ᱚᱸᱰᱮ 8ᱴᱟ 9ᱴᱟ ᱚᱱᱛᱮ ᱨᱮᱜᱮ ᱯᱷᱟᱥᱴ ᱵᱷᱤᱰᱤᱭᱳ ᱠᱚᱦᱚᱸ ᱮᱰᱤᱴᱤᱝ ᱵᱟᱲᱟ ᱦᱩᱭ ᱠᱚᱜᱼᱟ ᱜᱟᱯᱟ ᱠᱚᱨᱮᱱᱟᱜ ᱞᱟᱦᱟ ᱫᱚ᱾ ᱟᱨ ᱱᱮᱛᱟᱨ ᱢᱟ, ᱱᱮᱛᱟᱨ ᱦᱚᱸ ᱚᱱᱛᱮ ᱨᱮᱦᱚᱸᱧ ᱛᱟᱦᱮᱱ ᱠᱟᱱ ᱜᱮᱭᱟ᱾ ᱵᱟᱠᱷᱟᱱ ᱤᱧᱟᱹᱜ ᱜᱷᱟᱹᱴᱤ ᱠᱚᱫᱚ ᱦᱚᱸᱜᱼᱚ ᱱᱚᱝᱠᱟ ᱪᱮᱧᱡᱽ ᱜᱮᱛᱤᱧᱟ ᱟᱨᱠᱤ᱾ ᱱᱚᱰᱮ ᱥᱤᱧ ᱵᱷᱳᱨ ᱫᱚ, ᱢᱟᱱᱮ ᱥᱤᱧ ᱵᱷᱳᱨ ᱫᱚ ᱱᱚᱰᱮ ᱦᱟᱸᱜ, ᱟᱨ ᱟᱹᱭᱩᱵ 6 ᱵᱟᱡᱮ ᱥᱮᱫ ᱠᱷᱚᱱᱟᱜ 7, 8, 9 ᱵᱟᱡᱮ ᱫᱷᱟᱹᱵᱤᱡ ᱫᱚ ᱦᱟᱱᱛᱮ ᱨᱮᱜᱮ, ᱚᱱᱛᱮ ᱨᱮᱜᱮ ᱨᱟᱥᱛᱟᱨ ᱜᱟᱭ ᱨᱮ ᱚᱸᱰᱮ ᱯᱳᱞ ᱢᱮᱱᱟᱜ ᱛᱟᱵᱚᱱᱟ, ᱚᱸᱰᱮ ᱜᱮ ᱫᱩᱲᱩᱵ ᱠᱟᱛᱮᱫ ᱵᱷᱤᱰᱤᱭᱳ ᱠᱚ ᱡᱟᱦᱟᱸ ᱵᱟᱨᱮ ᱛᱮᱜᱮ ᱡᱟᱦᱟᱸᱭ ᱥᱟᱝ ᱨᱚᱯᱚᱲ, ᱱᱮᱴᱣᱟᱨᱠ ᱦᱚᱸ ᱵᱷᱟᱜᱮ ᱥᱟᱯᱟᱭ ᱟᱨ ᱯᱷᱳᱱ ᱛᱮ ᱨᱚᱯᱚᱲ ᱦᱚᱸ ᱟᱹᱰᱤ ᱵᱮᱥ᱾ ᱱᱚᱰᱮ ᱦᱚᱸ ᱯᱷᱳᱱ ᱛᱮ ᱨᱚᱯᱚᱲ ᱫᱚ ᱟᱹᱰᱤ ᱵᱮᱥᱟ, ᱚᱠᱚᱭ ᱥᱟᱞᱟᱜ ᱦᱚᱸ ᱠᱳᱱᱳ ᱰᱤᱥᱴᱟᱵᱽ ᱜᱮ ᱵᱟᱝ ᱦᱩᱭᱩᱜᱼᱟ, ᱪᱮᱫ ᱦᱚᱸ ᱵᱟᱝ ᱦᱩᱭᱩᱜᱼᱟ, ᱟᱹᱰᱤ ᱯᱚᱨᱤᱥᱠᱟᱨ ᱪᱷᱟᱯᱟ᱾ ᱟᱨ ᱚᱲᱟᱜ ᱨᱮᱫᱚ ᱱᱟᱥᱮᱱᱟᱜ ᱰᱤᱥᱴᱟᱵᱽ ᱜᱮᱭᱟ, ᱤᱭᱩᱴᱩᱵᱽ ᱠᱚᱦᱚᱸ ᱵᱟᱭ ᱪᱟᱞᱟᱜ ᱜᱮᱭᱟ, ᱯᱷᱳᱱ ᱠᱚᱦᱚᱸ᱾ ᱢᱚᱴᱟᱢᱩᱴᱤ ᱥᱤᱛᱩᱝ ᱠᱟᱫᱟᱭ, ᱠᱷᱩᱵ ᱠᱷᱟᱨᱟᱯ ᱫᱚ ᱵᱟᱝ᱾ ᱱᱮᱛᱟᱨᱟᱜ ᱥᱤᱛᱩᱝ ᱛᱚ ᱟᱹᱰᱤ ᱵᱮᱥ ᱧᱚᱜ ᱜᱮ ᱥᱤᱛᱩᱝ ᱠᱟᱫᱟᱭ, ᱚᱱᱠᱟ ᱫᱚ ᱵᱟᱝ᱾ ᱛᱮᱦᱮᱧ ᱦᱚᱸ ᱵᱷᱟᱜᱮ ᱥᱤᱛᱩᱝ ᱛᱟᱦᱮᱸ ᱠᱟᱱᱟ, ᱠᱷᱟᱨᱟᱯ ᱫᱚ ᱵᱟᱝ᱾ ᱟᱫᱚ ᱦᱚᱸᱜᱼᱚᱭ ᱱᱤᱛᱚᱜ ᱠᱷᱚᱱᱟᱜ ᱫᱚ ᱢᱤᱫᱴᱟᱝ ᱨᱮᱭᱟᱲ ᱨᱮᱭᱟᱲ ᱨᱮᱱᱟᱜ ᱤᱭᱟᱹ ᱦᱤᱡᱩᱜ ᱠᱟᱱᱟ, ᱚᱨᱥᱚᱝ ᱦᱤᱡᱩᱜ ᱠᱟᱱᱟ᱾ ᱴᱷᱟᱱᱰᱟ ᱴᱷᱟᱱᱰᱟ ᱚᱭᱮᱫᱟᱨ ᱟᱹᱭᱩᱵ ᱥᱮᱫ ᱛᱮᱢᱟ ᱫᱤᱱᱟᱹᱢ ᱯᱚᱨ ᱫᱤᱱᱟᱹᱢ ᱢᱤᱫᱴᱟᱝ ᱪᱮᱧᱡᱽ ᱤᱫᱤᱜ ᱠᱟᱱᱟ ᱚᱭᱮᱫᱟᱨ ᱠᱚᱦᱚᱸ ᱞᱟᱦᱟ ᱠᱷᱚᱱᱟᱜ᱾ ᱟᱫᱚ ᱚᱱᱟ ᱫᱤᱱ ᱜᱮ ᱦᱮᱡ ᱟᱠᱟᱱᱟ ᱥᱮ, ᱟᱨ ᱵᱷᱟᱜᱮ ᱵᱩᱡᱷᱟᱹᱜ ᱠᱟᱱᱟ᱾ ᱯᱷᱟᱥᱴᱮ ᱡᱚᱠᱷᱚᱱ ᱨᱟᱵᱟᱝ ᱦᱤᱡᱩᱜᱼᱟ, ᱡᱷᱚᱛᱚ ᱠᱷᱚᱱᱟᱜ ᱟᱨᱦᱚᱸ ᱵᱮᱥ ᱵᱩᱡᱷᱟᱹᱜᱼᱟ ᱡᱚᱠᱷᱚᱱ ᱟᱵᱚᱦᱟᱣᱟ ᱡᱚᱠᱷᱚᱱ ᱯᱷᱟᱥᱴᱮ ᱯᱚᱨᱤᱵᱚᱨᱛᱚᱱᱚᱜᱼᱟ, ᱚᱱᱟ ᱦᱚᱸᱜᱼᱚᱭ ᱨᱟᱵᱟᱝ ᱵᱚᱞᱚ ᱞᱟᱹᱜᱤᱫᱚᱜ ᱠᱟᱱᱟ, ᱩᱱ ᱥᱚᱢᱚᱭ ᱫᱚ ᱟᱹᱰᱤ ᱵᱮᱥ ᱵᱩᱡᱷᱟᱹᱜᱼᱟ᱾ ᱟᱨᱦᱚᱸ ᱨᱟᱵᱟᱝ ᱡᱚᱠᱷᱚᱱᱮ ᱵᱟᱹᱜᱤ ᱦᱚᱴᱚ ᱟᱵᱚᱱᱟᱭ, ᱟᱨᱦᱚᱸ ᱡᱚᱠᱷᱚᱱ ᱮᱴᱟᱜ ᱚᱭᱮᱫᱟᱨ ᱨᱮ ᱦᱤᱡᱩᱜᱼᱟ ᱥᱮ, ᱩᱱ ᱥᱚᱢᱚᱭ ᱨᱮᱫᱚ ᱡᱷᱚᱛᱚ ᱠᱷᱚᱱᱟᱜ ᱟᱨᱦᱚᱸ ᱵᱷᱟᱜᱮ ᱵᱩᱡᱷᱟᱹᱜᱼᱟ᱾ ᱚᱭᱮᱫᱟᱨ ᱡᱚᱠᱷᱚᱱ ᱪᱮᱧᱡᱚᱜᱼᱟ ᱥᱮ, ᱩᱱᱫᱚ ᱟᱹᱰᱤ ᱵᱮᱥ ᱵᱩᱡᱷᱟᱹᱜᱼᱟ᱾ ᱟᱫᱚ ᱡᱷᱚᱛᱚ ᱦᱚᱲᱟᱜ ᱠᱷᱮᱛᱨᱮ ᱫᱚ ᱪᱮᱫ ᱞᱮᱠᱟ, ᱠᱟᱹᱴᱤᱡ ᱠᱟᱹᱴᱤᱡ ᱦᱩᱰᱤᱧ ᱜᱤᱫᱽᱨᱟᱹ ᱠᱚᱫᱚ ᱥᱮ ᱚᱱᱟ ᱨᱮᱫᱚ ᱡᱚᱠᱷᱚᱱ ᱚᱭᱮᱫᱟᱨ ᱪᱮᱧᱡᱚᱜᱼᱟ, ᱩᱱᱠᱩ ᱫᱚ ᱠᱷᱩᱜ ᱢᱟᱸᱫᱟ ᱨᱩᱣᱟᱹ ᱦᱟᱹᱥᱩ ᱠᱚ ᱟᱹᱰᱤ ᱜᱟᱱ ᱦᱮᱡ ᱟᱠᱚᱣᱟ ᱦᱚᱲᱢᱚ ᱨᱮ᱾ ᱟᱫᱚ ᱟᱵᱚ ᱢᱟ ᱵᱟᱝ ᱠᱟᱱᱟ ᱵᱚ, ᱟᱵᱚ ᱮᱱᱛᱮ ᱨᱮᱦᱚᱸ ᱦᱤᱡᱩᱜ ᱜᱮᱭᱟ, ᱡᱷᱚᱛᱚ ᱦᱚᱲ ᱫᱚ ᱵᱟᱝ ᱠᱚ ᱤᱭᱟᱹ ᱫᱟᱲᱮᱭᱟᱜ ᱜᱮᱭᱟ᱾ ᱠᱷᱩᱜ ᱢᱟᱸᱫᱟ ᱠᱚᱫᱚ ᱦᱤᱡᱩᱜ ᱜᱮᱭᱟ, ᱵᱟᱝ ᱦᱤᱡᱩᱜ ᱨᱮᱭᱟᱜ ᱫᱚ ᱵᱟᱝ᱾ ᱟᱫᱚ ᱱᱚᱣᱟ ᱠᱚᱫᱚ ᱜᱚᱴᱟ ᱦᱚᱲ ᱠᱚᱫᱚ, ᱢᱟᱨᱟᱝ ᱢᱟᱨᱟᱝ ᱦᱚᱲ ᱠᱚᱫᱚ ᱦᱟᱸᱜ ᱩᱱᱟᱹᱜ ᱴᱟ ᱫᱚ ᱵᱟᱝ, ᱴᱮᱠᱮᱞ ᱜᱚᱫ ᱜᱮᱭᱟ ᱠᱚ᱾ ᱠᱤᱱᱛᱩ ᱦᱩᱰᱤᱧ ᱦᱚᱲ ᱠᱚᱫᱚ, ᱦᱩᱰᱤᱧ ᱜᱤᱫᱽᱨᱟᱹ ᱠᱚᱫᱚ ᱦᱟᱸᱜ ᱤᱭᱟᱹᱭ ᱜᱮᱭᱟ ᱠᱚ, ᱪᱮᱫ ᱠᱚ ᱞᱟᱹᱭᱟ ᱠᱚ, ᱢᱟᱸᱫᱟ ᱜᱚᱫᱚᱜ ᱜᱮᱭᱟ ᱠᱚ᱾ ᱟᱨᱦᱚᱸ ᱵᱟᱹᱲᱛᱤ ᱩᱱᱠᱩ 3-4 ᱢᱟᱥ ᱨᱮᱱ, ᱩᱱᱠᱩ ᱠᱚᱫᱚ ᱟᱹᱰᱤ ᱵᱟᱹᱲᱛᱤ ᱞᱟᱜᱟᱣ ᱟᱠᱚᱣᱟ᱾ ᱢᱟᱱᱮ ᱚᱭᱮᱫᱟᱨ ᱪᱮᱫ ᱞᱮᱠᱟ ᱪᱮᱧᱡᱚᱜᱼᱟ, ᱩᱱᱠᱩᱣᱟᱜ ᱨᱩᱣᱟᱹ ᱦᱟᱹᱥᱩ ᱚᱱᱠᱟ ᱜᱮ ᱵᱟᱲᱦᱟᱜᱼᱟ᱾ ᱪᱮᱫᱟᱜ ᱥᱮ ᱤᱧ ᱫᱩᱧ ᱵᱟᱲᱟᱭᱟ, ᱤᱧ ᱫᱚ ᱢᱤᱫᱴᱟᱝ ᱟᱯᱟᱛ ᱠᱟᱹᱱᱟᱹᱧ ᱥᱮ᱾ ᱠᱷᱟᱹᱞᱤ ᱡᱚᱠᱷᱚᱱ ᱦᱩᱰᱤᱧ ᱵᱤᱴᱤ ᱛᱟᱦᱮᱸ ᱠᱟᱱᱟᱭ, ᱩᱱ ᱥᱚᱢᱚᱭ ᱚᱱᱠᱟ ᱪᱮᱧᱡᱽ ᱠᱚᱜᱼᱟ ᱚᱭᱮᱫᱟᱨ ᱠᱚ, ᱜᱷᱟᱱᱮ ᱜᱷᱟᱱᱮ ᱨᱩᱣᱟᱹ ᱠᱚᱜᱼᱟᱭ᱾ ᱟᱫᱚ ᱱᱩᱠᱩ ᱫᱚ ᱚᱱᱟ ᱚᱭᱮᱫᱟᱨ ᱜᱮ, ᱟᱫᱟᱨᱥ ᱮᱴᱟᱜ ᱨᱚᱠᱚᱢᱟᱜ ᱤᱭᱟᱹ ᱫᱚ ᱵᱟᱝ ᱛᱟᱦᱮᱱ ᱛᱟᱠᱚᱣᱟ᱾ 31 ᱡᱚᱱ ᱞᱟᱭᱤᱵᱷ ᱨᱮ ᱢᱮᱱᱟᱜ ᱠᱚᱣᱟ, ᱦᱮᱸ ᱥᱮ? ᱟᱫᱚ ᱵᱟᱝ ᱠᱚ ᱞᱟᱭᱤᱠ ᱦᱚᱸ ᱵᱟᱠᱚ ᱞᱟᱭᱤᱠ ᱫᱟ, ᱟᱨ ᱟᱫᱚᱢ ᱠᱚᱫᱚ ᱠᱚ ᱨᱚᱲ ᱠᱚ ᱟᱸᱡᱚᱢ ᱫᱟ, ᱟᱫᱚᱢ ᱠᱚᱫᱚ ᱠᱚ ᱠᱚᱭᱚᱜ ᱟᱠᱟᱫᱟ᱾ 31 ᱡᱚᱱ ᱢᱮᱱᱟᱜ ᱠᱚᱣᱟ, 31, ᱱᱤᱛᱚᱜ ᱫᱚ 47 ᱴᱤ ᱠᱚ ᱦᱩᱭ ᱟᱠᱟᱱᱟ᱾ ᱞᱟᱭᱤᱠ ᱦᱚᱸ ᱞᱟᱭᱤᱠ ᱛᱟᱵᱚᱱ ᱯᱮ, ᱟᱨ ᱥᱟᱱᱛᱟᱲ ᱠᱷᱟᱱ ᱯᱮ ᱠᱚᱢᱮᱱᱴ ᱦᱚᱸ ᱠᱚᱢᱮᱱᱴ ᱛᱚᱨᱟ ᱠᱟᱛᱟᱵᱚᱱ ᱯᱮ᱾ ᱛᱟᱨᱟᱥ ᱢᱩᱨᱢᱩ ᱜᱮ ᱟᱹᱰᱤ ᱜᱟᱱᱮ ᱠᱚᱢᱮᱱᱴ ᱟᱠᱟᱫ ᱛᱟᱵᱚᱱᱟ ᱵᱟᱹᱲᱛᱤ᱾ ᱟᱯᱮ ᱦᱚᱸ ᱠᱚᱢᱮᱱᱴ ᱛᱟᱵᱚᱱ ᱯᱮ, ᱠᱩᱞᱤᱧ ᱛᱟᱵᱚᱱ ᱯᱮ, ᱡᱟᱦᱟᱸ ᱞᱮᱠᱟᱱᱟᱜ ᱠᱩᱠᱞᱤ ᱠᱚ ᱛᱟᱦᱮᱱ ᱠᱷᱟᱱ ᱫᱚ ᱠᱩᱠᱞᱤ ᱫᱚᱦᱚᱭ ᱛᱟᱵᱚᱱ ᱯᱮ, ᱟᱨ ᱵᱩᱜᱤ ᱨᱮᱦᱚᱸ ᱵᱮᱥ ᱨᱮᱦᱚᱸ ᱠᱚᱢᱮᱱᱴ ᱛᱟᱵᱚᱱ ᱯᱮ, ᱵᱷᱟᱜᱮ ᱵᱩᱡᱷᱟᱹᱜᱼᱟ᱾ ᱱᱚᱝᱠᱟᱱ ᱵᱮᱯᱟᱨ ᱠᱟᱱᱟ ᱵᱮᱯᱟᱨ ᱫᱚ᱾ ᱟᱨ ᱞᱟᱭᱤᱵᱷ ᱠᱚᱨᱮᱱᱟᱜ ᱦᱚᱸ ᱥᱚᱢᱚᱭ ᱠᱚᱜᱮ ᱵᱟᱭ ᱧᱟᱢᱚᱜ ᱠᱟᱱᱟ ᱴᱷᱤᱠ ᱥᱟᱺᱦᱤᱡ, ᱡᱮ ᱠᱟᱹᱴᱤᱡ ᱞᱟᱭᱤᱵᱷ ᱮᱢ ᱦᱤᱡᱩᱜᱼᱟ᱾ ᱠᱟᱹᱢᱤ ᱠᱟᱡᱽ ᱠᱚᱦᱚᱸ ᱦᱟᱱᱟ ᱱᱟᱣᱟ ᱦᱟᱱᱛᱮ ᱱᱟᱛᱮ ᱛᱟᱦᱮᱸ ᱦᱩᱭᱩᱜᱼᱟ᱾ ᱛᱟᱨᱯᱚᱨ ᱚᱱᱮᱧ ᱞᱟᱹᱭ ᱠᱮᱫ ᱞᱮᱠᱟ ᱵᱟᱨᱭᱟ ᱯᱮᱭᱟ ᱪᱮᱱᱮᱞ ᱪᱟᱹᱞᱩ ᱦᱩᱭᱩᱜ ᱠᱟᱱᱟ, ᱚᱱᱟᱛᱮ MB ᱠᱚᱦᱚᱸ ᱠᱟᱹᱴᱤᱡ ᱵᱟᱧᱪᱟᱣ ᱫᱚᱦᱚ ᱠᱟᱛᱮᱫ ᱤᱭᱟᱹ ᱦᱩᱭᱩᱜ ᱠᱟᱱᱟ᱾ ᱟᱫᱚ ᱛᱮᱦᱮᱧ ᱢᱟ ᱱᱚᱣᱟ ᱥᱳᱱᱟᱢᱟᱞᱟ ᱪᱮᱱᱮᱞ ᱨᱮ ᱦᱚᱞᱟ ᱦᱚᱸ ᱵᱟᱹᱧ ᱰᱟᱞᱟᱣ ᱠᱟᱫᱟ ᱟᱨ ᱛᱮᱦᱮᱧ ᱦᱚᱸ ᱵᱟᱹᱧ ᱰᱟᱞᱟᱣ ᱠᱟᱫᱟ᱾ ᱟᱫᱚ ᱚᱱᱟᱛᱤᱧ ᱵᱷᱟᱹᱵᱤᱛ ᱠᱮᱫᱟ, ᱦᱟᱯᱮ ᱦᱟᱸᱜ ᱥᱚᱢᱚᱭ ᱧᱟᱢ ᱟᱠᱟᱱᱟ, ᱤᱧ ᱞᱟᱭᱤᱵᱷ ᱞᱮ ᱛᱟᱵᱚᱱ ᱜᱮ᱾ ᱟᱹᱰᱤᱜᱟᱱ ᱞᱟᱭᱤᱵᱷ ᱨᱮᱫᱚ ᱟᱹᱰᱤ ᱵᱷᱟᱜᱮ ᱵᱩᱡᱷᱟᱹᱜᱼᱟ᱾ ᱞᱟᱭᱤᱵᱷ ᱨᱮ ᱟᱹᱰᱤ ᱜᱚᱴᱟᱝ, ᱟᱹᱰᱤ ᱡᱟᱭᱜᱟ ᱠᱷᱚᱱᱟᱜ ᱦᱚᱲ ᱠᱚ ᱨᱚᱯᱚᱲᱟᱠᱚ, ᱠᱚᱢᱮᱱᱟᱠᱚ᱾ ᱟᱹᱰᱤ ᱵᱮᱥ ᱵᱩᱡᱷᱟᱹᱜ ᱜᱮᱭᱟ᱾ ᱛᱮᱦᱮᱧ ᱢᱟ ᱢᱮᱱᱟᱜ ᱠᱚᱣᱟ, ᱮᱱᱛᱮ ᱨᱮᱦᱚᱸ ᱵᱟᱠᱚ ᱠᱚᱢᱮᱱ ᱮᱫᱟ, ᱛᱚ ᱢᱮᱱᱟᱜ ᱫᱚ ᱢᱮᱱᱟᱜ ᱠᱚᱜᱮᱭᱟ᱾ ᱟᱨ ᱢᱟᱨᱮ ᱢᱟᱨᱮ ᱡᱟᱦᱟᱸᱭ ᱯᱟᱹᱦᱤᱞ ᱠᱷᱚᱱᱟᱜ ᱞᱟᱭᱤᱵᱷ ᱠᱚ ᱧᱮᱞ ᱟᱹᱜᱩ ᱟᱠᱟᱫ ᱛᱟᱵᱚᱱᱟ, ᱩᱱᱠᱩ ᱠᱚᱦᱚᱸ ᱠᱚ ᱦᱤᱡᱩᱜ ᱟᱠᱚ, ᱩᱱᱠᱩ ᱠᱚ ᱥᱟᱶ ᱦᱚᱸ ᱧᱟᱯᱟᱢ ᱨᱚᱯᱚᱲ ᱦᱩᱭ ᱞᱮᱱᱠᱷᱟᱱ ᱥᱮ ᱟᱹᱰᱤ ᱵᱮᱥ ᱵᱩᱡᱷᱟᱹᱣ ᱜᱚᱫᱚᱜ ᱜᱮᱭᱟ ᱞᱟᱭᱤᱵᱷ ᱢᱟᱫᱽᱫᱷᱚᱢ ᱨᱮ᱾ ᱟᱨ ᱟᱹᱰᱤᱜᱟᱱ ᱤᱧ ᱫᱚᱠᱚ ᱩᱭᱦᱟᱹᱨ ᱫᱚᱦᱚᱧ ᱜᱮᱭᱟ, ᱟᱠᱚ ᱜᱮ ᱯᱟᱞᱮᱧ ᱵᱟᱝ, ᱵᱟᱹᱧ ᱦᱤᱲᱤᱧ ᱠᱚᱜᱮᱭᱟ᱾ ᱡᱟᱹᱥᱛᱤ ᱫᱚ ᱩᱭᱦᱟᱹᱨ ᱫᱩᱧ ᱩᱭᱦᱟᱹᱨ ᱫᱚᱦᱚ ᱠᱟᱠᱚ ᱜᱮᱭᱟ᱾ ᱟᱫᱚ ᱟᱹᱰᱤ ᱜᱟᱱ ᱜᱮ ᱞᱟᱭᱤᱵᱷ ᱨᱮᱦᱚᱸ ᱟᱹᱰᱤ ᱜᱟᱱ ᱜᱮ ᱦᱚᱲ ᱠᱚᱦᱚᱸ ᱠᱚ ᱦᱮᱡ ᱥᱮᱱ ᱟᱠᱟᱱ ᱛᱟᱵᱚᱱᱟ᱾ ᱱᱚᱝᱠᱟᱱ ᱵᱮᱯᱟᱨ ᱠᱟᱱ ᱛᱟᱵᱚᱱᱟ᱾ और जो भी देख रहा हो हमारा लाइव, आपको चैनल पे नया तो सब्सक्राइब कर लीजिए और लाइक भी लाइक कर दीजिए, लाइव को लाइक कर दीजिए। ᱟᱨ ᱪᱮᱫ ᱤᱧ ᱢᱮᱱ ᱛᱟᱵᱚᱱᱟ, ᱱᱤᱭᱟᱹ ᱠᱚᱜᱮᱧ ᱢᱮᱱ ᱛᱟᱵᱚᱱᱟ᱾ ᱟᱯᱮ ᱯᱮ ᱠᱚᱢᱮᱱᱴ ᱤᱫᱤᱭ ᱛᱟᱵᱚᱱᱟ ᱦᱟᱸᱜ, ᱟᱨ ᱨᱚᱯᱚᱲ ᱤᱫᱤᱭᱟᱵᱚᱱ᱾ ᱥᱤᱛᱩᱝ ᱱᱤᱛᱚᱜ ᱢᱟ ᱵᱮᱲᱟᱭ ᱟᱬᱜᱚᱱ ᱠᱟᱱ ᱜᱮᱭᱟᱭ, ᱥᱤᱛᱩᱝ ᱦᱚᱸ ᱥᱤᱛᱩᱝ ᱟᱬᱜᱚ ᱠᱟᱱᱟ ᱟᱹᱰᱤᱴᱟ᱾ ᱚᱱᱟ ᱞᱟᱴᱟ ᱜᱟᱡᱟᱲ ᱠᱚᱨᱮ ᱜᱮ ᱦᱟᱸᱜ ᱢᱮᱨᱚᱢ ᱠᱚᱫᱚ ᱢᱮᱱᱟᱜ ᱠᱚᱛᱤᱧᱟ᱾ ᱟᱫᱚ ᱚᱱᱟᱛᱮ ᱱᱚᱛᱮ ᱨᱮᱜᱮ ᱦᱟᱸᱜ ᱤᱧ ᱫᱩᱲᱩᱵ ᱱᱟᱯᱚᱲ ᱟᱠᱟᱱᱟ᱾ ᱛᱟᱦᱚᱞᱮ ᱛᱤᱥᱚᱜ ᱮᱢ ᱫᱮᱡᱚᱜ ᱠᱟᱱᱟ ᱛᱟᱨᱟᱥ, ᱞᱟᱹᱭ ᱛᱟᱵᱚᱱ ᱢᱮ, ᱴᱨᱮᱱ ᱤᱭᱟᱹ ᱨᱮᱫᱚ, ᱜᱟᱹᱰᱤ ᱨᱮᱫᱚ? ᱟᱨ ᱴᱤᱠᱤᱴ ᱢᱟᱢ ᱠᱟᱴᱟᱣ ᱠᱟᱫᱟ, ᱟᱨ ᱚᱠᱟ ᱫᱤᱱᱮᱢ ᱟᱬᱜᱚᱱ ᱠᱟᱱᱟ ᱦᱟᱸᱜ ᱟᱵᱚᱱᱟᱜ ᱫᱤᱥᱚᱢ ᱛᱮ? झांझरिया दिल का कहना है। ᱟᱹᱰᱤᱜᱟᱱ ᱦᱚᱲ ᱫᱚ ᱚᱲᱟᱜ ᱠᱷᱚᱱᱟᱜ ᱜᱮ ᱞᱟᱭᱤᱵᱷ ᱠᱚ ᱪᱟᱹᱞᱩᱭ ᱛᱟᱵᱚᱱᱟ, ᱦᱮᱸ, ᱟᱨ ᱤᱧᱟᱹᱜ ᱵᱟᱹᱲᱛᱤ ᱞᱟᱭᱤᱵᱷ ᱠᱚᱫᱚ ᱚᱲᱟᱜ ᱵᱟᱦᱨᱮ᱾ ᱟᱫᱚ ᱱᱚᱰᱮ ᱫᱚ ᱱᱮᱴᱣᱟᱨᱠ ᱪᱮᱫ ᱞᱮᱠᱟ ᱛᱟᱦᱮᱱᱟ ᱥᱮ, ᱚᱱᱠᱟ ᱜᱮ ᱠᱟᱹᱢᱤ ᱦᱩᱭᱩᱜ ᱛᱟᱢᱟ᱾ ᱢᱟᱱᱮ ᱚᱲᱟᱜ ᱨᱮᱦᱚᱸ ᱵᱟᱭ ᱥᱟᱯᱟᱭ ᱯᱟᱨᱯᱷᱮᱠᱴᱞᱤ᱾ ᱱᱤᱛᱚᱜ ᱛᱮᱫᱚ ᱟᱹᱰᱤ ᱜᱟᱱ ᱵᱤᱨᱚᱠᱛᱚ ᱦᱮᱡ ᱠᱚᱜᱼᱟ, ᱠᱟᱴᱟ ᱠᱟᱴᱟ ᱦᱮᱡ ᱠᱚᱜᱼᱟ᱾ ᱛᱟᱨᱯᱚᱨ ᱱᱚᱣᱟ ᱠᱚᱨᱮ ᱫᱚ ᱵᱮᱥ ᱮᱸᱰᱮ ᱴᱩᱠᱩᱱ ᱱᱚᱰᱮ ᱠᱷᱚᱱᱟᱜ ᱵᱮᱥᱤ ᱫᱚ ᱵᱟᱝ, 100 ᱢᱤᱴᱟᱨ, 200 ᱢᱤᱴᱟᱨ ᱫᱩᱨᱚᱛᱛᱚ, ᱚᱱᱟ ᱨᱮᱜᱮ ᱵᱟᱭ ᱥᱟᱯᱟᱭᱟ ᱚᱱᱠᱟ᱾ ᱟᱨ ᱢᱟᱱᱮ 100-200 ᱢᱤᱴᱟᱨ ᱫᱩᱨᱚᱛᱛᱚ ᱱᱚᱛᱮ ᱠᱷᱟᱱ ᱫᱚ ᱵᱮᱥ᱾ ᱟᱹᱰᱤ ᱯᱚᱨᱤᱥᱠᱟᱨᱮ ᱥᱟᱯᱷᱟᱭᱟ᱾ ᱟᱨ ᱱᱚᱰᱮ ᱠᱷᱚᱱ ᱦᱟᱱᱛᱮ, ᱚᱱᱟ ᱟᱞᱮ ᱱᱚᱰᱮ ᱵᱟᱝ ᱪᱚ ᱮᱭᱟᱨᱴᱮᱞ ᱮᱴᱟᱜ ᱠᱚᱫᱚᱭ ᱥᱟᱵ ᱠᱮᱭᱟᱭ ᱯᱟᱞᱮ᱾ ᱮᱭᱟᱨᱴᱮᱞ, ᱤᱧ ᱱᱤᱛᱚᱜ ᱮᱭᱟᱨᱴᱮᱞ ᱥᱤᱢᱤᱧ ᱪᱟᱹᱞᱩᱭᱮᱫᱟ, ᱛᱚ ᱯᱷᱳᱱ ᱠᱚᱦᱚᱸ ᱱᱚᱜᱼᱚ ᱱᱚᱝᱠᱟ ᱟᱭᱨᱮ ᱵᱟᱭᱨᱮ ᱨᱮᱜᱮ ᱴᱷᱤᱠ ᱜᱮᱭᱟ᱾ ᱟᱫᱚ ᱦᱟᱯᱮ ᱦᱟᱸᱜ ᱪᱮᱧᱡᱽ ᱢᱟ, ᱡᱤᱭᱳ ᱠᱷᱚᱱᱟᱜ ᱱᱚᱣᱟ ᱫᱚ ᱮᱭᱟᱨᱴᱮᱞ ᱠᱟᱫᱟ᱾ ᱪᱮᱫ ᱪᱚ ᱦᱮᱡ ᱟᱹᱧ ᱠᱟᱱᱟ, ATQNS trick and interest. ᱪᱮᱫ ᱪᱚ ᱦᱤᱡᱩᱜ ᱠᱟᱱᱟ, ᱢᱤᱫᱴᱟᱝ ᱠᱚ ᱵᱷᱮᱡᱟᱭᱮᱫᱟ ᱦᱟᱸᱜ, ᱴᱷᱤᱠ ᱥᱟᱺᱦᱤᱡ ᱵᱟᱹᱧ ᱧᱮᱞ ᱫᱟᱲᱮᱭᱟᱜ ᱠᱟᱱᱟ᱾ ᱟᱨ ᱱᱤᱛᱚᱜ ᱥᱚᱢᱚᱭ ᱢᱟ ᱥᱚᱦᱨᱟᱭ ᱥᱮᱴᱮᱨ ᱩᱛᱟᱹᱨ ᱟᱠᱟᱱᱟ ᱦᱟᱸᱜ᱾ ᱚᱲᱟᱜ ᱫᱩᱣᱟᱹᱨ ᱠᱚ ᱥᱟᱯᱷᱟ ᱥᱩᱛᱨᱚ, ᱱᱤᱛᱚᱜ ᱢᱟ ᱚᱲᱟᱜ ᱦᱚᱲ ᱢᱟ ᱟᱹᱰᱤ ᱵᱮᱥᱛᱚ ᱨᱮᱜᱮ ᱢᱮᱱᱟᱜ ᱠᱚᱣᱟ᱾ ᱚᱱᱟᱛᱮ ᱵᱷᱤᱰᱤᱭᱳ ᱠᱚᱦᱚᱸ ᱵᱟᱱᱟ ᱦᱚᱲ ᱥᱟᱞᱟᱜ ᱟᱛᱮᱫ ᱵᱷᱤᱰᱤᱭᱳ ᱠᱚᱦᱚᱸ ᱵᱟᱝ ᱦᱤᱡᱩᱜ ᱠᱟᱱᱟ᱾ ᱟᱹᱰᱤ ᱵᱮᱥᱛᱚ, ᱜᱮᱡ ᱜᱩᱨᱤᱡ, ᱥᱟᱯᱷᱟ ᱥᱩᱛᱨᱚ, ᱡᱮᱨᱮᱲ ᱯᱚᱛᱟᱣ, ᱦᱟᱱᱟ ᱱᱟᱣᱟ, ᱦᱮᱱ ᱛᱮᱱ, ᱟᱹᱰᱤ ᱛᱮᱫ ᱜᱮ ᱵᱮᱥᱛᱚ᱾ ᱟᱨ ᱡᱷᱚᱛᱚ ᱥᱚᱢᱚᱭ ᱨᱮᱫᱚ ᱦᱟᱸᱜ, ᱡᱷᱚᱛᱚ ᱡᱟᱭᱜᱟ ᱨᱮᱫᱚ ᱱᱚᱣᱟ ᱥᱚᱢᱚᱭ ᱨᱮᱫᱚ ᱟᱵᱟᱨ ᱵᱟᱝᱠᱚ ᱥᱚᱦᱨᱟᱭᱚᱜᱼᱟ ᱠᱚ ᱩᱱᱠᱩ᱾ ᱟᱵᱚ ᱢᱟ ᱚᱢᱵᱟᱵᱚᱭᱥᱟ ᱨᱮ, ᱟᱨ ᱠᱤᱪᱷᱩ ᱡᱟᱭᱜᱟ ᱠᱚᱨᱮ ᱫᱚ ᱦᱟᱸᱜ ᱯᱩᱨᱱᱤᱢᱟ ᱨᱮ, ᱟᱨ ᱚᱱᱟ ᱛᱟᱭᱱᱚᱢ ᱫᱚ ᱦᱟᱱᱟ ᱡᱷᱟᱲᱠᱷᱚᱸᱰ ᱫᱤᱥᱚᱢ ᱥᱮᱫ ᱫᱚ ᱦᱟᱱᱟ ᱡᱟᱱᱩᱣᱟᱨᱤ ᱢᱟᱥ ᱪᱟᱞᱟᱣ ᱜᱚᱫᱚᱜ ᱜᱮᱭᱟ᱾ ᱢᱟᱱᱮ ᱵᱷᱮᱜᱟᱨ ᱵᱷᱮᱜᱟᱨ ᱫᱤᱥᱚᱢ ᱨᱮ ᱵᱷᱮᱜᱟᱨ ᱵᱷᱮᱜᱟᱨ ᱞᱮᱠᱟ ᱦᱟᱸᱜ᱾ ᱟᱨ ᱡᱮᱢᱚᱱ ᱟᱵᱚ ᱱᱚᱣᱟ ᱫᱤᱥᱚᱢ ᱨᱮᱫᱚ ᱦᱟᱸᱜ ᱱᱤᱭᱟᱹ ᱯᱩᱨᱱᱤᱢᱟ ᱚᱢᱵᱟᱵᱚᱭᱥᱟᱹ ᱨᱮ, ᱟᱨᱦᱚᱸ ᱮᱴᱟᱜ ᱡᱟᱭᱜᱟ ᱨᱮᱫᱚ ᱮᱴᱟᱜ ᱥᱚᱢᱚᱭ ᱨᱮ᱾ ᱟᱫᱚ ᱚᱠᱟ ᱫᱤᱥᱚᱢ ᱨᱮ ᱚᱠᱟ ᱞᱮᱠᱟ ᱨᱩᱞᱥ, ᱨᱩᱞᱥ ᱫᱚ ᱵᱟᱝ, ᱢᱟᱱᱮ ᱯᱟᱹᱦᱤᱞ ᱦᱟᱯᱲᱟᱢ ᱠᱚ ᱪᱮᱫ ᱞᱮᱠᱟ ᱠᱚ ᱮᱛᱚᱦᱚᱵ ᱟᱹᱜᱩ ᱠᱟᱫᱟ ᱠᱚ, ᱚᱱᱟ ᱫᱤᱥᱚᱢ ᱨᱮᱫᱚ ᱚᱱᱮ ᱚᱱᱠᱟ ᱜᱮ᱾ Music instrument you find fascinating, ᱪᱮᱫ ᱪᱚ ᱦᱤᱡᱩᱜ ᱠᱟᱱᱟ ᱦᱟᱸᱜ, try it. Finishing answer. ᱪᱮᱫ ᱪᱚ ᱦᱤᱡᱩᱜ ᱠᱟᱱᱟ ᱦᱟᱸᱜ, ᱵᱟᱹᱧ ᱳᱠᱮ ᱠᱟᱜᱼᱟ᱾ ᱞᱮᱯᱲᱟᱣᱟᱜ ᱠᱟᱱ ᱪᱮᱫ ᱠᱚᱪᱚ ᱪᱤᱠᱟᱹᱜᱼᱟ ᱦᱟᱸᱜ᱾ ᱵᱟᱝ ᱵᱩᱡᱽ ᱥᱩᱡᱽ ᱠᱟᱛᱮᱫ ᱫᱚ ᱵᱟᱝ ᱳᱠᱮ ᱜᱮ ᱵᱷᱟᱜᱮᱭᱟ᱾ ᱢᱤᱫᱴᱟᱝ ᱠᱚ ᱵᱷᱮᱡᱟᱭ ᱫᱟᱠᱚ, the best you ᱰᱤᱥᱠᱚᱵᱷᱟᱨ ᱱᱤᱭᱩ ᱢᱮᱡᱤᱠ, ᱪᱮᱫ ᱪᱚᱠᱚ ᱵᱷᱮᱡᱟᱭ ᱫᱟᱠᱚ ᱞᱮᱯᱲᱟᱣᱟᱜ ᱠᱟᱱ᱾ ᱟᱫᱚ ᱵᱟᱹᱧ ᱤᱭᱟᱹᱭᱟ, ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱱᱮ ᱢᱮᱡᱤᱠ ᱵᱟᱧᱪᱚ ᱞᱟᱜᱟᱣᱮ ᱢᱮᱱᱮᱫ, ᱵᱟᱧᱪᱚ ᱪᱮᱫ ᱮ ᱢᱮᱱᱮᱫ᱾ ᱤᱧ ᱡᱟᱦᱟᱸ ᱵᱟᱹᱧ ᱵᱩᱡᱷᱟᱹᱣ ᱫᱟᱲᱮᱭᱟᱜ ᱠᱟᱱᱟ, ᱢᱟᱱᱮ ᱚᱸᱰᱮ ᱫᱚ ᱵᱟᱹᱧ ᱠᱞᱤᱠᱟ᱾ ᱞᱟᱭᱤᱵᱷ ᱨᱮ ᱦᱤᱡᱩᱜ ᱠᱟᱱᱟ, ᱵᱟᱭ ᱛᱤᱸᱜᱩ ᱛᱟᱦᱮᱱ ᱠᱟᱱᱟ, ᱠᱚᱢᱮᱱᱴ ᱞᱮᱠᱟ ᱢᱤᱫᱴᱟᱝ ᱦᱤᱡᱩᱜ ᱠᱟᱱᱟ ᱡᱮ ᱢᱮᱡᱤᱠ ᱞᱟᱜᱟᱣ ᱢᱮᱥᱮ, ᱪᱮᱫ ᱞᱮᱠᱟ ᱱᱚᱝᱠᱟᱭ ᱢᱮᱱᱮᱫ᱾ ᱦᱮᱸ, ᱢᱤᱫ ᱜᱷᱟᱹᱲᱤ ᱛᱤᱸᱜᱩᱱ ᱠᱟᱱᱟ ᱥᱮ, ᱯᱚᱨᱤᱥᱠᱟᱨ ᱯᱟᱲᱦᱟᱣ ᱨᱮᱭᱟᱜ ᱦᱚᱸ ᱤᱭᱟᱹ ᱵᱟᱭ ᱧᱟᱢᱚᱜ ᱠᱟᱱᱟ᱾ ᱛᱟᱦᱮᱱᱚᱜ ᱵᱟᱹᱧ ᱢᱮᱥᱟᱣᱟᱜᱼᱟ, ᱩᱱᱫᱤᱱ ᱵᱟᱹᱧ ᱢᱮᱥᱟ ᱠᱟᱣᱫᱟ ᱪᱮᱫ ᱦᱚᱸ᱾ ᱞᱮᱯᱲᱟᱣᱟᱜ ᱠᱟᱱ ᱪᱮᱫ ᱠᱚᱪᱚ ᱢᱮᱥᱟ ᱠᱟᱜᱼᱟ, ᱪᱮᱱᱮᱞ ᱠᱚᱨᱮ ᱯᱨᱚᱵᱞᱮᱢ ᱦᱤᱡᱩᱜᱼᱟ᱾ ᱮᱢᱱᱤ ᱛᱮᱜᱮ ᱦᱟᱱᱟ ᱱᱟᱣᱟ ᱦᱮᱡ ᱟᱠᱟ ᱛᱟᱦᱮᱱᱟ ᱦᱟᱸᱜ᱾ ᱵᱟᱝ, ᱵᱟᱝ, ᱤᱧ ᱫᱚ ᱵᱟᱹᱧ ᱪᱤᱠᱟᱹᱣᱟᱜᱼᱟ, ᱛᱟᱦᱮᱸ ᱦᱚᱪᱚᱱᱤᱡ ᱥᱮ᱾ कमेंट हो कमेंट टाउन पे आप लोग कमेंट कीजिए और चैनल पे नया तो सब्सक्राइब कर लीजिए। ᱟᱨ ᱪᱮᱫ ᱤᱧ ᱢᱮᱱ ᱛᱟᱵᱚᱱᱟ, ᱠᱚᱢᱮᱱᱴ ᱛᱟᱵᱚᱱ ᱯᱮ ᱚᱠᱚᱭ ᱚᱠᱟ ᱡᱟᱭᱜᱟ ᱠᱷᱚᱱᱟᱜ ᱯᱮ ᱧᱮᱞᱮᱫ ᱛᱤᱧᱟᱹ ᱤᱧᱟᱹᱜ ᱞᱟᱭᱤᱵᱷ ᱠᱚᱦᱚᱸ, ᱟᱞᱮᱭᱟᱜ ᱞᱟᱭᱤᱵᱷ, ᱤᱧᱟᱹᱜ ᱥᱩᱢᱩᱝ ᱫᱚ ᱵᱟᱝ᱾ 23 ᱢᱤᱱᱤᱴ ᱦᱩᱭᱮᱱᱟ ᱨᱚᱯᱚᱲ ᱨᱚᱯᱚᱲ ᱛᱮᱜᱮ, ᱟᱨ ᱠᱚᱢᱮᱱᱴ ᱢᱟ ᱢᱤᱫᱴᱟᱝ ᱜᱮ ᱦᱮᱡ ᱟᱠᱟᱱ ᱛᱟᱵᱚᱱᱟ, ᱦᱮᱸ ᱥᱮ? ᱟᱫᱷᱟᱢ ᱦᱚᱲ ᱜᱮᱠᱚ ᱧᱮᱞᱮᱫ ᱛᱟᱵᱚᱱᱟ, ᱵᱟᱠᱚ ᱠᱚᱢᱮᱱᱴ ᱫᱟᱠᱚ, ᱞᱟᱡᱟᱜ ᱠᱟᱱᱟ ᱠᱚ ᱥᱮ ᱵᱚᱛᱚᱨᱚᱜ ᱠᱟᱱᱟ ᱠᱚ ᱥᱮ ᱪᱤᱠᱟᱹᱜ ᱠᱟᱱᱟ ᱠᱚ᱾ ᱪᱮᱫ ᱮᱢ ᱞᱟᱹᱭᱟ? ᱞᱟᱡᱟᱣ ᱵᱚᱛᱚᱨ ᱨᱮᱭᱟᱜ ᱫᱚ ᱪᱮᱫ ᱦᱚᱸ ᱵᱟᱝ ᱠᱟᱱᱟ, ᱵᱮᱥ ᱵᱮᱥ ᱠᱚᱢᱮᱱᱴ ᱛᱟᱵᱚᱱ ᱯᱮᱥᱮ, ᱵᱮᱥ ᱫᱷᱟᱨᱟ ᱵᱩᱡᱷᱟᱹᱜᱼᱟ᱾ ᱟᱯᱮ ᱠᱚ ᱥᱟᱶ ᱨᱚᱯᱚᱲ ᱨᱮ ᱤᱧ ᱟᱨᱦᱚᱸ ᱵᱮᱥᱤᱧ ᱵᱩᱡᱷᱟᱹᱣᱟ, ᱟᱯᱮ ᱦᱚᱸ ᱯᱟᱞᱮ ᱵᱮᱥ ᱯᱮ ᱵᱩᱡᱷᱟᱹᱣᱟ, ᱦᱮᱸ ᱥᱮ? ᱵᱮᱲᱟᱭ ᱟᱬᱜᱚᱱ ᱠᱟᱱᱟ ᱱᱚᱣᱟ ᱯᱟᱦᱴᱟ ᱠᱷᱚᱱᱟᱜ, ᱚᱱᱟ ᱛᱮᱜᱮ ᱛᱟᱨᱟᱥ ᱦᱤᱡᱩᱜ ᱠᱟᱱᱟ᱾ ᱛᱟᱨᱟᱥ ᱢᱩᱨᱢᱩ ᱦᱚᱸ ᱢᱮᱱᱟᱭ ᱛᱟᱵᱚᱱ ᱜᱮᱭᱟ᱾ ᱱᱚᱛᱮ ᱠᱷᱚᱱᱟᱜ ᱟᱦᱞᱟ ᱦᱤᱡᱩᱜ ᱠᱟᱱᱟ ᱛᱚ᱾ ᱠᱚᱢᱮᱱᱴ ᱠᱚᱦᱚᱸ ᱵᱚᱱᱫᱚ ᱟᱠᱟᱱ ᱛᱟᱵᱚᱱᱟ ᱥᱮ, ᱠᱚᱢᱮᱱᱴ ᱥᱮ ᱤᱧ ᱜᱮ ᱵᱟᱹᱧ ᱱᱚᱰᱮ, ᱠᱤᱪᱷᱩ ᱠᱤᱪᱷᱩ ᱥᱚᱢᱚᱭ ᱫᱚ ᱠᱚᱢᱮᱱᱴ ᱠᱚᱦᱚᱸ ᱵᱚᱱᱫᱚᱜᱼᱟ᱾ ᱢᱟᱱᱮ ᱟᱠᱚ ᱠᱚ ᱠᱚᱢᱮᱱᱴ ᱨᱮᱦᱚᱸ ᱵᱟᱢ, ᱱᱚᱰᱮ ᱵᱟᱭ ᱥᱳᱜᱼᱟᱭ, ᱱᱚᱝᱠᱟ ᱦᱚᱸ ᱦᱩᱭᱩᱜ ᱜᱮᱭᱟ᱾ ᱟᱨ ᱠᱤᱪᱷᱩ ᱠᱤᱪᱷᱩ ᱥᱚᱢᱚᱭ ᱫᱚ ᱵᱟᱝ ᱠᱚ ᱠᱚᱢᱮᱱᱴ ᱜᱮᱭᱟ᱾ ᱠᱚᱢᱮᱱᱴ ᱠᱚ ᱦᱤᱡᱩᱜ ᱢᱟ, ᱨᱚᱯᱚᱲ ᱨᱮ ᱟᱹᱰᱤ ᱵᱮᱥ ᱦᱩᱭᱩᱜᱼᱟ᱾ ᱢᱩᱡ ᱠᱚ ᱜᱮᱜᱮᱨ ᱠᱟᱱᱟ ᱱᱚᱣᱟ ᱫᱟᱨᱮ ᱨᱮᱱ ᱢᱩᱡ ᱩᱱᱠᱩ᱾ ᱞᱮᱯᱲᱟᱜ ᱠᱟᱱ᱾ ᱚᱱᱟᱜᱮ ᱦᱤᱡᱩᱜ ᱠᱟᱱᱟ, @AQNStrick, the best, love you, discover new music. Music ᱭᱟ ᱢᱮᱥᱟᱭ ᱞᱟᱹᱭᱮᱫ ᱫᱚᱭ ᱞᱮᱯᱲᱟᱜ ᱠᱟᱱ᱾ ᱚᱱᱟ ᱪᱮᱫ ᱪᱚ ᱵᱟᱨ ᱵᱟᱨ ᱦᱤᱡᱩᱜ ᱠᱟᱱᱟ᱾ ᱞᱟᱭᱤᱵᱷ ᱨᱮᱫᱚ ᱪᱮᱫᱟᱜ ᱢᱤᱭᱩᱡᱤᱠ ᱤᱧ ᱢᱮᱥᱟᱣᱟᱜᱼᱟ? ᱦᱮᱸ, ᱞᱟᱭᱤᱵᱷ ᱨᱮᱫᱚ ᱢᱤᱭᱩᱡᱤᱠ ᱫᱚ ᱵᱟᱠᱚ ᱢᱮᱥᱟᱣᱟᱜᱼᱟ ᱛᱚ᱾ ᱟᱨ ᱢᱤᱭᱩᱡᱤᱠ ᱢᱮᱥᱟ ᱢᱟᱱᱮ ᱠᱚᱯᱤᱨᱟᱭᱤᱴ ᱠᱚ ᱦᱮᱱᱛᱮᱱ ᱠᱚ ᱟᱹᱰᱤᱜᱟᱱ ᱦᱤᱡᱩᱜᱼᱟ᱾ ᱱᱚᱣᱟ ᱠᱚᱫᱚ ᱵᱟᱝ ᱢᱮᱥᱟ ᱜᱮ ᱵᱮᱥᱟ᱾ ᱫᱩᱞᱟᱹᱲ ᱜᱮ ᱫᱟᱹᱭ, ᱫᱩᱞᱟᱹᱲ ᱜᱮ ᱱᱟᱹᱲᱤ᱾ 2023, 24, 25 ᱪᱟᱵᱟᱜ ᱠᱟᱱᱟ, 2 ᱥᱮᱨᱢᱟ ᱦᱩᱭᱩᱜ ᱠᱟᱱᱟ, 2 ᱥᱟᱞ ᱦᱩᱭᱱᱟ ᱱᱚᱣᱟ ᱪᱮᱱᱮᱞ᱾ 2 ᱥᱟᱞ ᱨᱮ ᱟᱹᱰᱤ ᱟᱹᱰᱤ ᱜᱮ ᱪᱮᱱᱮᱞ ᱢᱚᱱᱤᱴᱟᱭᱤᱡᱽ ᱵᱟᱝ ᱢᱚᱱᱤᱴᱟᱭᱤᱡᱽ ᱟᱠᱟᱱ, ᱱᱚᱣᱟ ᱫᱚ ᱢᱟᱨᱟᱝ ᱠᱟᱛᱷᱟ ᱫᱚ ᱵᱟᱝ, ᱠᱤᱱᱛᱩ ᱱᱟᱣᱟ ᱱᱟᱣᱟ ᱦᱚᱲ ᱥᱟᱞᱟᱜ ᱡᱮ ᱨᱚᱯᱚᱲ ᱦᱩᱭ ᱟᱠᱟᱱᱟ ᱱᱚᱣᱟ ᱪᱮᱱᱮᱞ ᱢᱟᱫᱽᱫᱷᱚᱢ ᱛᱮ, ᱱᱚᱣᱟ ᱜᱮ ᱡᱷᱚᱛᱚ ᱠᱷᱚᱱᱟᱜ ᱵᱮᱥ, ᱵᱮᱥ ᱵᱩᱡᱷᱟᱹᱜᱼᱟ᱾ ᱱᱟᱣᱟ ᱦᱚᱲ, ᱱᱟᱣᱟ ᱱᱟᱣᱟ ᱫᱤᱥᱚᱢ ᱥᱟᱞᱟᱜ ᱡᱩᱫᱤ ᱪᱮᱱᱮᱞ ᱵᱟᱝ ᱛᱟᱦᱮᱸ ᱠᱚᱜᱼᱟ, ᱛᱷᱚᱲᱤ ᱨᱚᱯᱚᱲ ᱦᱩᱭ ᱠᱚᱜᱼᱟ᱾ ᱡᱮᱠᱳᱱᱳ ᱪᱮᱱᱮᱞ, ᱯᱷᱮᱥᱵᱩᱠ ᱪᱮᱱᱮᱞ ᱵᱚᱞᱚ, ᱤᱭᱩᱴᱩᱵᱽ ᱪᱮᱱᱮᱞ ᱵᱚᱞᱚ, ᱟᱨ ᱤᱭᱟᱹ ᱪᱮᱱᱮᱞ ᱵᱚᱞᱚ, ᱪᱮᱫ ᱠᱚ ᱞᱟᱹᱭᱟᱠᱚ, ᱤᱱᱥᱴᱟᱜᱨᱟᱢ ᱪᱮᱱᱮᱞ ᱵᱚᱞᱚ, ᱡᱟᱦᱟᱱ ᱪᱮᱱᱮᱞ ᱜᱮ ᱡᱩᱫᱤ ᱪᱮᱱᱮᱞ ᱵᱟᱝ ᱛᱟᱦᱮᱸ ᱠᱚᱜᱼᱟ, ᱱᱚᱝᱠᱟ ᱱᱟᱣᱟ ᱱᱟᱣᱟᱱ ᱦᱚᱲ ᱥᱟᱞᱟᱜ, ᱱᱟᱣᱟ ᱱᱟᱣᱟᱱ ᱡᱟᱭᱜᱟ ᱦᱚᱲ ᱥᱟᱞᱟᱜ ᱨᱚᱯᱚᱲ ᱧᱟᱯᱟᱢ ᱠᱚ ᱵᱟᱭ ᱦᱩᱭ ᱠᱚᱜᱼᱟ᱾ ᱟᱠᱚ ᱦᱚᱸ ᱵᱟᱥᱛᱚᱵ ᱨᱮ ᱨᱚᱯᱚᱲ ᱠᱟᱱ ᱞᱮᱠᱟ ᱜᱮ ᱵᱩᱡᱷᱟᱹᱜᱼᱟ ᱱᱚᱜᱼᱚ ᱱᱚᱝᱠᱟ ᱞᱟᱭᱤᱵᱷ ᱨᱮᱫᱚ᱾ ᱦᱮᱸ, ᱟᱨ ᱡᱩᱫᱤᱭᱳ ᱫᱩᱨᱚᱛᱛᱚ, ᱟᱹᱰᱤ ᱫᱩᱨᱚᱛᱛᱚ ᱨᱮᱱ ᱦᱚᱲ ᱵᱚᱱ ᱧᱮᱞ ᱨᱮᱦᱚᱸ, ᱱᱚᱣᱟ ᱢᱤᱫᱴᱟᱝ ᱟᱹᱰᱤ ᱵᱮᱥ᱾ ᱥᱟᱨᱟᱫᱤᱱ ᱠᱟᱹᱢᱤ ᱛᱷᱟᱠᱟᱣ ᱠᱟᱛᱮᱫ, ᱪᱤᱱᱛᱟᱹ ᱵᱷᱟᱵᱽᱱᱟ ᱡᱟᱞᱟ ᱠᱚ ᱜᱚᱴᱟ ᱠᱟᱛᱮᱫ, ᱠᱚᱴᱟ ᱠᱟᱛᱮᱫ, ᱡᱮ ᱢᱤᱫᱴᱟᱝ ᱞᱟᱭᱤᱵᱷ ᱨᱮ ᱱᱟᱣᱟ ᱱᱟᱣᱟ ᱦᱚᱲ ᱥᱟᱞᱟᱜ ᱨᱚᱯᱚᱲ, ᱱᱚᱣᱟ ᱠᱷᱚᱱ ᱪᱮᱫ ᱢᱮᱱᱟᱜᱼᱟ ᱞᱟᱹᱭ ᱯᱮᱥᱮ? ᱟᱠᱚᱣᱟᱜ ᱞᱟᱭᱤᱵᱷ ᱨᱮᱦᱚᱸ ᱥᱮᱱ ᱠᱟᱛᱮᱫ ᱨᱚᱯᱚᱲ, ᱱᱚᱣᱟ ᱪᱮᱱᱮᱞ ᱧᱩᱛᱩᱢ ᱛᱮᱠᱚ ᱴᱷᱤᱠᱟᱹ ᱢᱮᱭᱟ, ᱱᱚᱣᱟ ᱜᱮ ᱵᱮᱥ ᱵᱩᱡᱷᱟᱹᱜᱼᱟ᱾ ᱠᱚᱢᱮᱱᱴ ᱠᱚᱦᱚᱸ ᱵᱟᱝ ᱦᱤᱡᱩᱜ ᱠᱟᱱ ᱛᱟᱵᱚᱱᱟ᱾ ᱱᱚᱣᱟ ᱫᱷᱟᱨᱮ ᱢᱤᱫ ᱫᱷᱟᱣ ᱤᱧ ᱴᱷᱤᱠ ᱞᱮᱱ ᱜᱮ, ᱱᱚᱣᱟ ᱫᱷᱟᱨᱮ ᱢᱟᱧ ᱴᱷᱤᱠ ᱞᱮᱱᱟ ᱟᱹᱰᱤ ᱜᱷᱟᱹᱲᱤ᱾ ᱱᱚᱸᱰᱮ ᱫᱚ ᱢᱤᱫᱴᱟᱝ ᱩᱞ ᱫᱟᱨᱮ ᱢᱮᱱᱟᱜᱼᱟ, ᱵᱟᱹᱠᱤ ᱟᱠᱟᱥᱵᱟᱱᱤ ᱢᱮᱱᱟᱜᱼᱟ᱾ ᱛᱮᱦᱮᱧ ᱜᱟᱯᱟ ᱠᱷᱚᱱᱟᱜ ᱫᱚ ᱯᱷᱟᱴᱟᱠᱟ ᱠᱚ ᱯᱷᱟᱴᱟᱣᱟ᱾ ᱤᱧ ᱦᱚᱧ ᱛᱷᱤᱨ ᱟᱠᱟᱱᱟ, ᱟᱯᱮ ᱦᱚᱸᱯᱮ ᱠᱚᱭᱚᱜ ᱟᱠᱟᱫᱤᱧᱟ᱾ ᱢᱟᱥᱮ᱾ ᱟᱢ ᱫᱚ ᱡᱩᱨᱤ ᱦᱤᱡᱩᱜ ᱢᱮ ᱩᱠᱩ ᱩᱠᱩ ᱛᱮ, ᱤᱧ ᱫᱚ ᱡᱩᱨᱤᱧ ᱥᱮᱱᱚᱜᱼᱟ ᱪᱩᱠᱩ ᱪᱩᱠᱩ ᱛᱮ᱾ ᱟᱢ ᱫᱚ ᱡᱩᱨᱤ, ᱚᱱᱟ ᱥᱮᱨᱮᱧ ᱴᱟᱜ ᱤᱧ ᱩᱭᱦᱟᱹᱨ ᱠᱮᱫᱟ, ᱢᱚᱝᱜᱚᱞ ᱦᱟᱸᱥᱫᱟᱜ ᱥᱮᱨᱮᱧ ᱛᱟᱦᱮᱸ᱾ ᱟᱢ ᱫᱚ ᱡᱩᱨᱤ ᱦᱤᱡᱩᱜ ᱢᱮ ᱩᱠᱩ ᱩᱠᱩ ᱛᱮ, ᱤᱧ ᱫᱚ ᱡᱳᱨᱤᱧ ᱦᱤᱡᱩᱜᱼᱟ ᱪᱩᱠᱩ ᱪᱩᱠᱩ ᱛᱮ᱾ ᱫᱤᱱᱟᱹᱢ ᱧᱟᱯᱟᱢ ᱫᱤᱱᱟᱹᱢ ᱪᱮᱫ ᱠᱚᱪᱚ ᱥᱮᱨᱮᱧ, ᱩᱱᱟᱹᱜ ᱩᱭᱦᱟᱹᱨ ᱵᱟᱭ ᱛᱟᱦᱮᱱᱟ᱾ ᱛᱟᱦᱚᱞᱮ ᱤᱱᱟᱹᱜᱮ ᱪᱚᱨᱪᱟ ᱦᱩᱭᱩᱜᱼᱟ ᱚᱱᱟ ᱥᱮᱨᱮᱧ ᱠᱚ᱾ ᱟᱫᱷᱟ ᱜᱷᱚᱱᱴᱟ, ᱴᱷᱤᱠ ᱜᱮᱭᱟ ᱜᱟᱛᱮ ᱠᱚ, ᱴᱟᱴᱟ ᱵᱟᱭ ᱵᱟᱭ᱾ ᱟᱨᱦᱚᱸ ᱵᱚ ᱧᱟᱯᱟᱢᱟ ᱮᱠᱟᱞ ᱥᱚᱦᱨᱟᱭ, ᱟᱞᱮᱭᱟᱜ ᱥᱚᱦᱨᱟᱭ ᱯᱟᱨᱚᱢ ᱠᱟᱛᱮ ᱟᱨᱦᱚᱸ ᱞᱟᱭᱤᱵᱷ ᱤᱧ ᱦᱤᱡᱩᱜ ᱛᱟᱵᱚᱱᱟ, ᱛᱚᱠᱷᱚᱱ ᱵᱚ ᱧᱟᱯᱟᱢᱟ᱾ ᱟᱫᱷᱟ ᱜᱷᱚᱱᱴᱟ ᱦᱩᱭᱱᱟ, 30 ᱢᱤᱱᱤᱴ, ᱴᱷᱤᱠ ᱜᱮᱭᱟ᱾ ᱛᱮᱦᱮᱧ ᱞᱮᱠᱟ ᱛᱮᱫᱚ ᱥᱟᱱᱟᱢ ᱠᱚᱜᱮ ᱵᱮᱥ ᱛᱮ ᱛᱟᱦᱮᱱ ᱛᱟᱵᱚᱱ ᱯᱮ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱟᱨ ᱪᱮᱫ ᱤᱧ ᱢᱮᱱ ᱛᱟᱵᱚᱱᱟ, ᱡᱚᱛᱚ ᱜᱮ ᱵᱮᱥ, ᱟᱞᱮ ᱦᱚᱸ ᱱᱟᱯᱟᱭ ᱜᱮᱞᱮ ᱛᱟᱦᱮᱱᱟ, ᱦᱮᱸ ᱥᱮ? ᱳᱠᱮ᱾